ᱢᱤᱫ ᱦᱚᱲ ᱦᱚᱛᱮ ᱛᱮ ᱠᱟᱹᱭ ᱵᱚᱞᱚ ᱞᱮᱱᱟ ᱟᱨ ᱢᱤᱫ ᱦᱚᱲ ᱦᱚᱛᱮ ᱛᱮ ᱟᱵᱚ ᱵᱚᱱ ᱵᱟᱧᱪᱟᱣ ᱦᱚᱪᱚ ᱠᱟᱱᱟ᱾ ᱛᱚ ᱚᱱᱟ ᱫᱚ ᱪᱮᱫ ᱞᱮᱠᱟᱛᱮ? ᱛᱚ ᱱᱚᱣᱟ ᱵᱷᱤᱰᱤᱭᱳ ᱨᱮ ᱡᱩᱫᱤ ᱟᱯᱮ ᱡᱚᱲᱟᱣ ᱯᱮ ᱛᱟᱦᱮᱸ ᱞᱮᱱ ᱠᱷᱟᱡ, ᱛᱚ ᱮᱦᱚᱵ ᱠᱷᱚᱱ ᱢᱩᱪᱟᱹᱫ ᱦᱟᱹᱵᱤᱡ ᱱᱚᱣᱟ ᱨᱮᱭᱟᱜ ᱯᱮ ᱵᱩᱡᱷᱟᱹᱣ ᱧᱟᱢ ᱫᱟᱲᱮᱭᱟᱜᱼᱟ᱾ ᱛᱚ ᱛᱮᱦᱮᱧᱟᱜ ᱵᱷᱤᱰᱤᱭᱳ ᱫᱚ ᱠᱟᱛᱷᱚᱞᱤᱠ ᱠᱟᱹᱞᱤᱥᱤᱭᱟ ᱨᱮᱱ ᱠᱚᱣᱟᱜ ᱠᱟᱱᱟ᱾ ᱵᱷᱟᱨᱚᱛ ᱥᱟᱫᱷᱤᱱ ᱫᱤᱵᱚᱥ ᱢᱮᱱᱛᱮ ᱦᱚᱸᱵᱚᱱ ᱢᱟᱱᱟᱣᱮᱫ ᱠᱟᱱ ᱥᱟᱶ ᱥᱟᱶᱛᱮ ᱛᱮᱦᱮᱧ ᱚᱠᱟ ᱫᱚ ᱜᱚᱜᱚ ᱢᱚᱨᱤᱭᱚᱢ ᱥᱮᱨᱢᱟ ᱛᱮ ᱨᱟᱠᱟᱵ ᱪᱟᱞᱟᱜ ᱫᱤᱱ ᱵᱚᱱ ᱢᱟᱱᱟᱣᱮᱫ ᱠᱟᱱᱟ᱾ ᱛᱚ ᱪᱮᱫ ᱞᱮᱠᱟᱛᱮ ᱱᱚᱣᱟ ᱵᱟᱱᱟᱨ ᱢᱤᱫᱚᱜ ᱠᱟᱱᱟ, ᱛᱚ ᱚᱱᱟ ᱵᱟᱵᱚᱛ ᱨᱮ ᱛᱮᱦᱮᱧ ᱤᱧ ᱞᱟᱹᱭ ᱟᱵᱚᱱᱟ᱾ ᱛᱚ ᱱᱚᱣᱟ ᱵᱷᱤᱰᱤᱭᱳ ᱨᱮ ᱮᱦᱚᱵ ᱠᱷᱚᱱ ᱢᱩᱪᱟᱹᱫ ᱦᱟᱹᱵᱤᱡ ᱟᱯᱮ ᱡᱚᱲᱟᱣ ᱛᱟᱦᱮᱱ ᱛᱟᱵᱚᱱ ᱯᱮ, ᱪᱮᱫᱟᱜ ᱡᱮ ᱛᱮᱦᱮᱧᱟᱜ ᱵᱷᱤᱰᱤᱭᱳ ᱫᱚ ᱟᱹᱰᱤ ᱤᱱᱴᱟᱨᱮᱥᱴᱤᱝ ᱠᱟᱱᱟ᱾ ᱚᱱᱟ ᱤᱭᱟᱹᱛᱮ ᱵᱷᱤᱰᱤᱭᱳ ᱵᱟᱝ ᱫᱮᱨᱤ ᱠᱟᱛᱮ ᱛᱚ ᱫᱮᱞᱟ ᱵᱷᱤᱰᱤᱭᱳ ᱵᱚᱱ ᱥᱴᱟᱨᱴ ᱞᱟᱦᱟ ᱠᱟᱜ ᱞᱮᱜᱮ᱾ ᱛᱚ ᱛᱮᱦᱮᱧᱟᱜ ᱯᱟᱴ ᱫᱚ ᱛᱟᱦᱮᱸ ᱠᱟᱱᱟ ᱥᱚᱫᱚᱨ ᱯᱩᱛᱷᱤ ᱨᱮᱭᱟᱜ 11 ᱟᱜ ᱦᱟᱹᱴᱤᱧ ᱟᱨ ᱟᱭᱟᱛ ᱫᱚ ᱠᱟᱱᱟ 19 ᱟᱭᱟᱛ ᱟᱨ 12 ᱦᱟᱹᱴᱤᱧ ᱨᱮᱭᱟᱜ ᱜᱮ ᱯᱟᱹᱦᱤᱞ ᱟᱭᱟᱛ ᱠᱷᱚᱱ ᱛᱩᱨᱩᱭ ᱟᱭᱟᱛ ᱦᱟᱹᱵᱤᱡ᱾ ᱟᱨᱦᱚᱸ ᱢᱮᱱᱟᱜᱼᱟ, ᱛᱚ ᱚᱱᱟ ᱫᱚ 10 ᱟᱭᱟᱛ᱾ ᱟᱨ ᱫᱚᱥᱟᱨ ᱯᱟᱴ ᱫᱚ ᱛᱟᱦᱮᱸ ᱠᱟᱱᱟ ᱯᱟᱹᱦᱤᱞ ᱠᱚᱨᱚᱱᱛᱷᱤ 15 ᱟᱜ ᱦᱟᱹᱴᱤᱧ ᱨᱮᱭᱟᱜ ᱜᱮ 20 ᱟᱭᱟᱛ ᱠᱷᱚᱱ 27 ᱟᱭᱟᱛ ᱦᱟᱹᱵᱤᱡ᱾ ᱚᱱᱟ ᱫᱚ ᱠᱟᱱᱟ ᱫᱚᱥᱟᱨ ᱯᱟᱴ᱾ ᱟᱨ ᱵᱷᱟᱹᱜᱤ ᱥᱚᱢᱵᱟᱫ, ᱛᱮᱦᱮᱧᱟᱜ ᱵᱷᱟᱹᱜᱤ ᱥᱚᱢᱵᱟᱫ ᱫᱚ ᱛᱟᱦᱮᱸ ᱠᱟᱱ ᱛᱟᱵᱚᱱᱟ ᱞᱩᱠᱟᱥᱟᱜ ᱵᱷᱟᱹᱜᱤ ᱥᱚᱢᱵᱟᱫ ᱛᱟᱦᱮᱸ ᱠᱟᱱᱟ ᱯᱟᱹᱦᱤᱞᱟ ᱦᱟᱹᱴᱤᱧ 39 ᱟᱭᱟᱛ ᱠᱷᱚᱱ 56 ᱟᱭᱟᱛ ᱦᱟᱹᱵᱤᱡ᱾ ᱛᱮᱦᱮᱧ ᱫᱚ ᱱᱚᱣᱟ ᱠᱚ ᱵᱟᱵᱚᱛ ᱨᱮ ᱠᱷᱟᱴᱚ ᱠᱷᱟᱴᱚᱧ ᱞᱟᱹᱭ ᱟᱵᱚᱱᱟ᱾ ᱛᱚ ᱢᱟᱲᱟᱝ ᱨᱮ ᱟᱵᱚ ᱫᱚᱥᱟᱨ ᱯᱟᱴ ᱨᱮᱭᱟᱜ ᱤᱧ ᱞᱟᱹᱭ ᱞᱟᱦᱟ ᱟᱵᱚᱱ ᱠᱟᱱᱟ᱾ ᱛᱚ ᱫᱚᱥᱟᱨ ᱯᱟᱴ ᱨᱮᱭᱟᱜ ᱠᱷᱟᱴᱚ ᱢᱟᱪᱷᱟᱧ ᱞᱟᱹᱭ ᱟᱵᱚᱱᱟ᱾ ᱛᱚ ᱚᱱᱟ ᱫᱚ ᱠᱟᱱᱟ ᱯᱟᱹᱦᱤᱞ ᱠᱚᱨᱚᱱᱛᱷᱤ 15 ᱦᱟᱹᱴᱤᱧ ᱨᱮᱭᱟᱜ ᱜᱮ 21 ᱟᱭᱟᱛ ᱨᱮ᱾ ᱜᱩᱡᱩᱜ ᱫᱚ ᱢᱤᱫ ᱜᱚᱴᱮᱡ ᱦᱚᱲ ᱦᱚᱛᱮ ᱛᱮᱜᱮ ᱦᱮᱡ ᱮᱱᱟ, ᱟᱨ ᱤᱱᱟᱹ ᱞᱮᱠᱟ ᱜᱮ ᱜᱚᱡ ᱠᱚᱣᱟᱜ ᱡᱤᱣᱮᱫ ᱵᱤᱨᱤᱫᱚᱜ ᱦᱚᱸ ᱢᱤᱫ ᱜᱚᱴᱮᱡ ᱦᱚᱲ ᱦᱚᱛᱮ ᱛᱮᱜᱮ ᱦᱮᱡ ᱟᱠᱟᱱᱟ᱾ ᱛᱚ ᱱᱚᱰᱮ ᱵᱚᱱ ᱟᱸᱡᱚᱢ ᱠᱮᱫᱟ, ᱛᱚ ᱜᱩᱡᱩᱜ ᱫᱚ ᱢᱤᱫ ᱦᱚᱲ ᱦᱚᱛᱮ ᱛᱮᱜᱮ ᱦᱮᱡ ᱟᱠᱟᱱᱟ, ᱟᱨ ᱡᱤᱣᱮᱫ ᱢᱟᱱᱮ ᱜᱚᱡ ᱠᱚᱣᱟᱜ ᱡᱤᱣᱮᱫ ᱫᱚ ᱢᱤᱫ ᱦᱚᱲ ᱦᱚᱛᱮ ᱛᱮᱜᱮ ᱦᱮᱡ ᱟᱠᱟᱱᱟ᱾ ᱜᱩᱡᱩᱜ ᱦᱚᱲ ᱫᱚ ᱚᱠᱚᱭ ᱦᱚᱛᱮ ᱛᱮ ᱦᱮᱡ ᱟᱠᱟᱱᱟ? ᱛᱚ ᱜᱩᱡᱩᱜ ᱫᱚ ᱦᱮᱡ ᱟᱠᱟᱱᱟ ᱟᱫᱟᱢ ᱦᱚᱛᱮ ᱛᱮ᱾ ᱢᱟᱱᱮ ᱟᱫᱟᱢ ᱨᱮᱱ ᱵᱟᱹᱦᱩ ᱫᱚ ᱩᱱᱤ ᱚᱠᱚᱭ ᱫᱚ ᱠᱟᱱᱟᱭ ᱢᱟᱨᱮ ᱵᱤᱧ, ᱚᱠᱚᱭ ᱫᱚ ᱟᱵᱚ ᱵᱚᱱ ᱵᱟᱰᱟᱭ ᱠᱟᱫᱮ ᱛᱟᱦᱮᱸ ᱠᱟᱱ ᱞᱩᱥᱤᱯᱷᱟᱨ᱾ ᱛᱚ ᱩᱱᱤ ᱫᱚ ᱪᱮᱫ ᱪᱤᱠᱟ, ᱦᱟᱣᱟᱭ ᱵᱩᱞᱟᱹᱣ ᱠᱮᱫᱮᱭᱟ᱾ ᱟᱨ ᱦᱟᱱᱟ ᱱᱚᱣᱟ ᱠᱟᱛᱷᱟ ᱠᱟᱛᱮ ᱩᱱᱤ ᱵᱩᱞᱟᱹᱣ ᱠᱮᱫᱮ ᱛᱮ ᱚᱱᱟ ᱢᱟᱱᱟ ᱡᱚᱭ ᱡᱚᱢ ᱦᱚᱪᱚ ᱠᱮᱫᱮᱭᱟ᱾ ᱟᱨ ᱢᱩᱪᱟᱹᱫ ᱨᱮ ᱩᱱᱤ ᱡᱚᱢ ᱠᱮᱫ ᱠᱷᱟᱡ, ᱛᱚ ᱟᱡ ᱨᱮᱱ ᱡᱟᱶᱟᱭ ᱦᱚᱸᱭ ᱮᱢᱟ ᱫᱮᱭᱟ ᱟᱨ ᱟᱡ ᱨᱮᱱ ᱡᱟᱶᱟᱭ ᱦᱚᱸᱭ ᱡᱚᱢ ᱠᱮᱫᱟ᱾ ᱟᱨ ᱚᱱᱮ ᱚᱸᱰᱮ ᱠᱷᱚᱡ ᱜᱮ ᱥᱴᱟᱨᱴ ᱠᱟᱱᱟ ᱡᱮ ᱜᱩᱡᱩᱜ ᱫᱚ ᱵᱚᱞᱚ ᱟᱠᱟᱱᱟ ᱢᱮᱱᱛᱮ᱾ ᱢᱟᱱᱮ ᱩᱱᱠᱤᱱ ᱦᱚᱛᱮ ᱛᱮ, ᱚᱠᱚᱭ ᱫᱚ ᱟᱫᱟᱢ ᱨᱮᱱ ᱟᱡ ᱵᱟᱹᱦᱩ ᱦᱚᱛᱮ ᱛᱮ ᱜᱩᱡᱩᱜ ᱵᱚᱞᱚ ᱟᱠᱟᱱᱟ, ᱚᱱᱟ ᱞᱮᱠᱟᱛᱮ ᱜᱩᱡᱩᱜ ᱫᱚ ᱢᱤᱫ ᱦᱚᱲ ᱦᱚᱛᱮ ᱛᱮᱜᱮ ᱦᱩᱭ ᱟᱠᱟᱱᱟ᱾ ᱟᱨ ᱱᱤᱛᱚᱜ ᱟᱵᱚ ᱜᱚᱡ ᱠᱚᱣᱟᱜ ᱡᱤᱣᱮᱫ ᱵᱤᱨᱤᱫ ᱫᱚ ᱚᱠᱚᱭ ᱦᱚᱛᱮ ᱛᱮ ᱦᱩᱭᱩᱜ ᱠᱟᱱᱟ? ᱛᱚ ᱜᱚᱡ ᱠᱚᱣᱟᱜ ᱡᱤᱣᱮᱫ ᱵᱤᱨᱤᱫ ᱫᱚ ᱡᱤᱥᱩ ᱢᱟᱹᱥᱤ ᱦᱚᱛᱮ ᱛᱮ ᱦᱩᱭ ᱠᱟᱱᱟ᱾ ᱱᱚᱰᱮ ᱯᱟᱹᱦᱤᱞ ᱵᱟᱧᱪᱟᱣ ᱵᱚᱱ ᱞᱟᱹᱜᱤᱫ ᱛᱮ, ᱢᱟᱱᱮ ᱟᱵᱚ ᱠᱚᱣᱟᱜ ᱡᱤᱣᱮᱫ ᱨᱩᱣᱟᱹᱲᱚᱜ ᱞᱟᱹᱜᱤᱫ ᱥᱮ ᱟᱵᱚ ᱜᱚᱡ ᱠᱚᱣᱟᱜ ᱡᱤᱣᱮᱫ ᱵᱤᱨᱤᱫᱚᱜ ᱫᱚ ᱜᱚᱜᱚ ᱢᱟᱨᱤᱭᱟᱢ ᱦᱚᱛᱮ ᱛᱮ, ᱪᱮᱫᱟᱜ ᱡᱮ ᱜᱚᱜᱚ ᱢᱟᱨᱤᱭᱟᱢ ᱫᱚ ᱤᱥᱥᱚᱨ ᱴᱷᱮᱡ ᱫᱤᱱ ᱨᱟᱛᱮ ᱠᱚᱭᱮᱜ ᱠᱟᱱ ᱛᱟᱦᱮᱸ ᱠᱟᱱᱟ ᱟᱨ ᱡᱟᱣᱜᱮ ᱥᱮᱛᱟᱜ ᱟᱹᱭᱩᱵ ᱩᱱᱤ ᱴᱷᱮᱱᱮ ᱟᱨᱚᱡᱚᱜ ᱠᱟᱱ ᱛᱟᱦᱮᱸ ᱠᱟᱱᱟ᱾ ᱟᱨ ᱦᱚᱲ ᱠᱚ ᱥᱟᱶᱛᱮ ᱦᱤᱞᱢᱤᱞ, ᱥᱩᱞᱩᱠ, ᱨᱟᱹᱥᱠᱟᱹ, ᱫᱩᱞᱟᱹᱲ, ᱟᱭᱟᱜ ᱪᱟᱭ ᱪᱚᱞᱚᱱ ᱦᱚᱸ ᱟᱹᱰᱤ ᱵᱷᱟᱹᱜᱤ ᱜᱮ ᱛᱟᱦᱮᱸ ᱠᱟᱱ ᱛᱟᱭᱟ᱾ ᱡᱟᱣᱜᱮ ᱤᱥᱥᱚᱨ ᱚᱠᱟᱭ ᱠᱩᱥᱤ ᱚᱱᱟᱭ ᱠᱟᱹᱢᱤ ᱠᱟᱱ ᱛᱟᱦᱮᱸ ᱠᱟᱱᱟ ᱜᱚᱜᱚ ᱢᱟᱨᱤᱭᱟᱢ᱾ ᱛᱚ ᱚᱱᱮ ᱚᱱᱠᱟ ᱞᱮᱠᱟ ᱛᱮᱜᱮ ᱤᱥᱥᱚᱨ ᱵᱟᱵᱟ ᱫᱚ ᱟᱡ ᱨᱮᱱ ᱮᱠᱟᱯᱩᱛ ᱦᱚᱯᱚᱱᱮ ᱠᱩᱞᱤ ᱠᱟᱱᱟ᱾ ᱪᱮᱫᱟᱜ ᱡᱮ ᱤᱥᱥᱚᱨ ᱦᱚᱯᱚᱱ ᱚᱠᱚᱭ ᱦᱚᱛᱮ ᱛᱮ ᱠᱩᱞ ᱤᱫᱤ ᱠᱟᱱᱟ? ᱚᱠᱚᱭ ᱦᱚᱛᱮ ᱛᱮ ᱠᱩᱞ ᱤᱫᱤ ᱠᱟᱱᱟ? ᱜᱚᱜᱚ ᱢᱟᱨᱤᱭᱟᱢ ᱦᱚᱛᱮ ᱛᱮ᱾ ᱪᱮᱫᱟᱜ ᱡᱮ ᱜᱚᱜᱚ ᱢᱟᱨᱤᱭᱟᱢ ᱫᱚ ᱥᱚᱱᱚᱛ ᱜᱮᱭᱟᱭ᱾ ᱟᱵᱚ ᱢᱮᱱ ᱞᱮᱠᱷᱟᱡ ᱥᱚᱱᱚᱛ ᱡᱳᱥᱮᱯ ᱟᱨ ᱱᱩᱭ ᱜᱚᱜᱚ ᱢᱟᱨᱤᱭᱟᱢ, ᱡᱳᱥᱮᱯ ᱟᱨ ᱜᱚᱜᱚ ᱢᱟᱨᱤᱭᱟᱢ, ᱱᱩᱠᱤᱱ ᱵᱟᱱᱟᱨ ᱠᱤᱱ ᱥᱚᱱᱚᱛ ᱜᱮᱭᱟ᱾ ᱩᱱᱠᱤᱱᱮ ᱵᱟᱪᱷᱟᱣ ᱠᱮᱫ ᱠᱤᱱ ᱛᱮ ᱡᱤᱥᱩ ᱢᱟᱹᱥᱤ ᱫᱚ ᱜᱚᱜᱚ ᱢᱟᱨᱤᱭᱟᱢ ᱴᱷᱮᱱᱮ ᱠᱩᱞ ᱦᱚᱪᱚᱜ ᱠᱟᱱᱟ ᱟᱨ ᱜᱚᱜᱚ ᱢᱟᱨᱤᱭᱟᱢ ᱠᱷᱚᱡ ᱜᱮ ᱡᱤᱥᱩ ᱢᱟᱹᱥᱤᱭᱮ ᱡᱟᱱᱟᱢ ᱠᱟᱱᱟ᱾ ᱛᱚ ᱯᱨᱚᱛᱷᱚᱢ ᱨᱮᱫᱚ ᱧᱮᱞᱚᱜᱚᱜ ᱠᱟᱱᱟ, ᱵᱟᱰᱟᱭᱚᱜ ᱠᱟᱱᱟ, ᱟᱭᱳ ᱦᱚᱲ ᱦᱚᱛᱮ ᱛᱮᱜᱮ ᱠᱟᱹᱭ ᱵᱚᱞᱚ ᱠᱟᱱᱟ᱾ ᱚᱱᱟ ᱫᱚ ᱪᱮᱫ ᱞᱮᱠᱟ ᱟᱵᱚ ᱵᱚᱱ ᱵᱟᱰᱟᱭ ᱫᱟᱲᱮᱭᱟᱜ ᱠᱟᱱᱟ? ᱩᱱᱤ ᱦᱟᱣᱟ ᱯᱨᱚᱛᱷᱚᱢ ᱨᱮ ᱢᱟᱱᱟ ᱡᱚᱭ ᱡᱚᱢ ᱠᱟᱫᱟ, ᱩᱱᱤ ᱦᱚᱛᱮ ᱛᱮᱜᱮ ᱜᱩᱡᱩᱜ ᱵᱩᱨᱩᱜ ᱦᱚᱸ ᱵᱚᱞᱚ ᱠᱟᱱᱟ, ᱠᱟᱹᱭ ᱦᱚᱸ ᱵᱚᱞᱚ ᱠᱟᱱᱟ᱾ ᱟᱨ ᱢᱤᱫ ᱞᱮᱠᱟ ᱛᱮᱵᱚᱱ ᱧᱮᱞ ᱞᱮᱠᱷᱟᱡ ᱜᱚᱜᱚ ᱢᱟᱨᱤᱭᱟᱢ ᱦᱚᱛᱮ ᱛᱮ ᱟᱵᱚ ᱵᱚᱱ ᱵᱟᱧᱪᱟᱣ ᱦᱚᱪᱚ ᱠᱟᱱᱟ᱾ ᱪᱮᱫ ᱞᱮᱠᱟᱛᱮ? ᱢᱟᱱᱮ ᱜᱚᱜᱚ ᱢᱟᱨᱤᱭᱟᱢ ᱥᱚᱱᱚᱛ ᱜᱮ ᱛᱟᱦᱮᱸ ᱠᱟᱱᱟ, ᱠᱚᱭ ᱵᱤᱱᱛᱤ ᱨᱮ ᱡᱟᱢᱟᱲᱮ ᱛᱟᱦᱮᱸ ᱠᱟᱱᱟ, ᱡᱟᱣᱜᱮ ᱤᱥᱚᱨ ᱵᱟᱵᱟᱣᱟᱜ ᱢᱚᱱᱮ ᱡᱚᱝ ᱞᱮᱠᱟᱭ ᱠᱟᱹᱢᱤᱭᱮᱫ ᱠᱟᱱ ᱛᱟᱦᱮᱸ ᱠᱟᱱᱟ, ᱥᱟᱱᱟᱢ ᱦᱩᱠᱩᱢᱮ ᱫᱚᱦᱚᱭᱮᱫ ᱠᱟᱱ ᱛᱟᱦᱮᱸ ᱠᱟᱱᱟ᱾ ᱟᱨ ᱵᱚᱱ ᱵᱟᱰᱟᱭ ᱜᱮᱭᱟ ᱜᱚᱜᱚ ᱢᱟᱨᱤᱭᱟᱢ ᱫᱚ ᱫᱷᱟᱹᱨᱛᱤ ᱨᱮ ᱢᱟᱱᱣᱟ ᱠᱚ ᱞᱟᱹᱜᱤᱫ ᱛᱮ ᱢᱤᱫᱴᱮᱡ ᱠᱚᱭ ᱥᱚᱫᱚᱨᱤᱡ ᱠᱟᱱᱟᱭ᱾ ᱤᱥᱚᱨ ᱵᱟᱵᱟᱭ ᱱᱚᱣᱟ ᱜᱮ ᱰᱤᱥᱤᱥᱚᱱ ᱠᱮᱫᱟ ᱡᱮ ᱜᱚᱜᱚ ᱢᱟᱨᱤᱭᱟᱢ ᱦᱚᱛᱮ ᱛᱮ ᱱᱚᱣᱟ ᱠᱚ ᱦᱩᱭᱩᱜ ᱠᱟᱱ ᱫᱚ, ᱮᱱᱛᱮᱫ ᱱᱩᱭ ᱜᱮ ᱤᱧᱟᱹᱜ ᱠᱟᱹᱢᱤ ᱫᱚᱭ ᱠᱟᱹᱢᱤ ᱫᱟᱲᱮᱭᱟᱭ᱾ ᱚᱱᱟ ᱞᱮᱠᱟᱛᱮ ᱯᱨᱚᱵᱷᱩ ᱡᱤᱥᱩ ᱫᱚ ᱜᱚᱜᱚ ᱢᱟᱨᱤᱭᱟᱢ ᱴᱷᱮᱱ ᱠᱩᱞ ᱦᱚᱪᱚᱭᱮᱱᱟ᱾ ᱛᱚ ᱱᱚᱰᱮ ᱵᱚᱱ ᱢᱮᱱ ᱠᱮᱭᱟ ᱜᱚᱜᱚ ᱢᱟᱨᱤᱭᱟᱢ ᱫᱚ ᱤᱥᱚᱨ ᱨᱮᱱ ᱮᱸᱜᱟᱛ ᱠᱟᱱᱟᱭ ᱢᱮᱱᱛᱮ ᱵᱚᱱ ᱵᱟᱰᱟᱭ ᱫᱟᱲᱮᱭᱟᱜ ᱠᱟᱱᱟ᱾ ᱪᱮᱫᱟᱜ ᱡᱮ ᱡᱤᱥᱩ ᱢᱟᱹᱥᱤ ᱤᱥᱚᱨ ᱠᱟᱱᱟᱭ, ᱤᱥᱚᱨ ᱨᱮᱱ ᱦᱚᱯᱚᱱ ᱠᱟᱱ ᱨᱮᱦᱚᱸ ᱢᱟᱱᱮ ᱤᱥᱚᱨ ᱠᱟᱱ ᱜᱮᱭᱟᱭ᱾ ᱛᱚ ᱱᱤᱛᱚᱜ ᱟᱨᱦᱚᱸ ᱵᱚᱱ ᱵᱟᱰᱟᱭ ᱫᱟᱲᱮᱭᱟᱜ ᱠᱟᱱᱟ ᱯᱟᱹᱦᱤᱞᱟᱜ ᱯᱟᱴ ᱨᱮᱭᱟᱜ ᱜᱮ ᱥᱚᱫᱚᱨ ᱯᱩᱛᱷᱤ, ᱚᱱᱟ ᱦᱚᱸ ᱠᱷᱟᱴᱚ ᱠᱷᱟᱴᱚᱧ ᱯᱟᱲᱦᱟᱣ ᱟᱸᱡᱚᱢ ᱟᱵᱚᱱᱟ᱾ ᱛᱚ ᱚᱱᱟ ᱫᱚ 11ᱟᱜ ᱦᱟᱹᱴᱤᱧ ᱨᱮᱭᱟᱜ ᱜᱮ ᱯᱟᱹᱦᱤᱞᱟ ᱟᱭᱟᱛ ᱠᱷᱚᱱ ᱛᱩᱨᱩᱭ ᱟᱭᱟᱛ ᱦᱟᱹᱵᱤᱡ᱾ ᱩᱱᱨᱮ ᱢᱤᱫᱴᱮᱱ ᱢᱟᱨᱟᱝ ᱪᱤᱱᱦᱟᱹ ᱥᱮᱨᱢᱟ ᱨᱮ ᱧᱮᱞᱮᱱᱟ, ᱥᱤᱧ ᱪᱟᱸᱫᱳ ᱛᱮ ᱩᱭᱩ ᱟᱠᱟᱱ ᱢᱤᱫᱴᱮᱱ ᱢᱟᱹᱭᱡᱤᱣ ᱫᱚ ᱧᱤᱫᱟᱹ ᱪᱟᱸᱫᱳ ᱪᱮᱛᱟᱱ ᱨᱮᱭ ᱛᱤᱸᱜᱩ ᱟᱠᱟᱱ ᱛᱟᱦᱮᱸ ᱠᱟᱱᱟ᱾ ᱛᱚ ᱩᱱᱤ ᱢᱟᱹᱭᱡᱤ ᱚᱠᱚᱭ ᱠᱟᱱᱟᱭ? ᱛᱚ ᱚᱱᱟ ᱫᱚ ᱢᱩᱪᱟᱹᱫ ᱨᱮᱵᱚᱱ ᱵᱟᱰᱟᱭ ᱫᱟᱲᱮᱭᱟᱜᱼᱟ᱾ ᱛᱚ ᱮᱱᱦᱚᱸ ᱢᱟᱱᱮ ᱱᱚᱰᱮᱧ ᱞᱟᱹᱭ ᱟᱵᱚᱱ ᱠᱟᱱᱟ, ᱛᱚ ᱥᱤᱧ ᱪᱟᱸᱫᱳ ᱛᱮ ᱩᱭᱩ ᱟᱠᱟᱱᱟ, ᱥᱤᱧ ᱪᱟᱸᱫᱳ ᱛᱮ ᱚᱠᱚᱭ ᱩᱭᱩ ᱟᱠᱟᱱᱟ? ᱩᱱᱤ ᱢᱟᱹᱭᱡᱤᱣᱮ ᱩᱭᱩ ᱟᱠᱟᱱᱟ᱾ ᱩᱱᱤ ᱢᱟᱹᱭᱡᱤᱣ ᱠᱟᱱᱟ ᱡᱟᱦᱟᱸ ᱫᱚ ᱥᱤᱧ ᱪᱟᱸᱫᱳ ᱛᱮ ᱩᱭᱩ ᱟᱠᱟᱱ, ᱟᱨ ᱧᱤᱫᱟᱹ ᱪᱟᱸᱫᱚ ᱪᱮᱛᱟᱱ ᱨᱮ ᱛᱤᱸᱜᱩ ᱟᱠᱟᱱ᱾ ᱩᱱᱤᱭᱟᱜ ᱵᱚᱦᱚᱜ ᱨᱮᱫᱚ 12 ᱤᱯᱤᱞ ᱠᱚ ᱨᱮᱭᱟᱜ ᱢᱤᱫᱴᱮᱡ ᱴᱩᱯᱨᱤ ᱛᱟᱦᱮᱸ ᱠᱟᱱᱟ᱾ ᱩᱱᱤᱭᱟᱜ ᱵᱚᱦᱚᱜ ᱨᱮᱫᱚ 12, ᱢᱟᱱᱮ 12 ᱜᱚᱴᱮᱱ ᱤᱯᱤᱞ ᱠᱚ ᱛᱟᱦᱮᱸ ᱠᱟᱱᱟ ᱩᱱᱤᱭᱟᱜ ᱵᱚᱦᱚᱜ ᱨᱮ᱾ ᱟᱵᱚ ᱵᱚᱱ ᱧᱮᱞ ᱞᱮᱠᱷᱟᱡ ᱯᱷᱳᱴᱳ ᱠᱚᱨᱮ ᱥᱮ ᱢᱤᱢᱤᱫ ᱤᱭᱟᱹ ᱠᱚᱨᱮ ᱵᱚᱱ ᱧᱮᱞ ᱵᱟᱲᱟ ᱞᱮᱠᱷᱟᱡ, ᱛᱚ ᱜᱚᱜᱚ ᱢᱟᱹᱨᱤᱭᱟᱹᱣᱟᱜ ᱵᱚᱦᱚᱜ ᱨᱮᱫᱚ 12 ᱜᱚᱴᱮᱱ ᱤᱯᱤᱞ ᱠᱚ ᱛᱟᱦᱮᱱᱟ᱾ ᱛᱚ ᱱᱚᱰᱮ ᱵᱚᱱ ᱧᱟᱢ ᱫᱟᱲᱮᱭᱟᱜ ᱠᱟᱱᱟ ᱥᱚᱫᱚᱨ ᱯᱩᱛᱷᱤ ᱨᱮ᱾ ᱩᱱᱤ ᱫᱚ ᱦᱟᱢᱟᱞ ᱦᱚᱲᱢᱚᱭᱮ ᱛᱟᱦᱮᱸ ᱠᱟᱱᱟ ᱟᱨ ᱵᱮᱫᱚᱱ ᱛᱮᱭᱮ ᱨᱟᱜ ᱮᱫ ᱠᱟᱱ ᱛᱟᱦᱮᱸ ᱠᱟᱱᱟ, ᱡᱮᱢᱚᱱᱮ ᱟᱣᱥᱟᱱᱚᱜ᱾ ᱮᱱᱛᱮ ᱩᱱᱤ ᱢᱟᱹᱭᱡᱤᱣ ᱫᱚ ᱦᱟᱢᱟᱞ ᱦᱚᱲᱢᱚᱭᱮ ᱛᱟᱦᱮᱸ ᱠᱟᱱᱟ ᱟᱨ ᱵᱮᱫᱚᱱ ᱛᱮᱭᱮ ᱨᱟᱜ ᱮᱫ ᱠᱟᱱ ᱛᱟᱦᱮᱸ ᱠᱟᱱᱟ, ᱢᱟᱱᱮ ᱦᱚᱢᱚᱨᱮᱫ ᱠᱟᱱ ᱛᱟᱦᱮᱸ ᱠᱟᱱᱟ, ᱢᱟᱱᱮ ᱦᱟᱢᱟᱞ ᱦᱚᱲᱢᱚᱭᱮ ᱛᱟᱦᱮᱸ ᱠᱟᱱᱟ᱾ ᱛᱚ ᱩᱱᱤᱭᱟᱜ ᱠᱩᱠᱷᱤ ᱨᱮ ᱢᱤᱫᱴᱮᱱ ᱜᱤᱫᱽᱨᱟᱹᱭᱮ ᱛᱟᱦᱮᱸ ᱠᱟᱱᱟ᱾ ᱛᱚ ᱩᱱᱤ ᱜᱤᱫᱽᱨᱟᱹ ᱫᱚ ᱠᱩᱠᱷᱤ ᱨᱮ ᱛᱟᱦᱮᱸ ᱠᱟᱱᱟ ᱟᱨ ᱩᱱᱤ ᱢᱟᱹᱭᱡᱤᱣ ᱫᱚ ᱦᱟᱢᱟᱞ ᱦᱚᱲᱢᱚᱭᱮ ᱛᱟᱦᱮᱸ ᱠᱟᱱᱟ ᱟᱨ ᱵᱮᱫᱚᱱ ᱛᱮᱭᱮ ᱨᱟᱜ ᱮᱫ ᱠᱟᱱ ᱛᱟᱦᱮᱸ ᱠᱟᱱᱟ᱾ ᱢᱟᱱᱮ ᱵᱮᱫᱚᱱ ᱢᱟᱱᱮ ᱟᱹᱰᱤ ᱦᱟᱹᱥᱩ ᱥᱟᱞᱟᱜ ᱮ ᱨᱟᱜ ᱮᱫ ᱠᱟᱱ ᱛᱟᱦᱮᱸ ᱠᱟᱱᱟ᱾ ᱤᱱᱟᱹ ᱠᱟᱛᱮ ᱮᱴᱟᱜᱟᱜ ᱪᱤᱱᱦᱟᱹ ᱥᱮᱨᱢᱟ ᱨᱮ ᱧᱮᱞ ᱮᱱᱟ, ᱢᱤᱫᱴᱮᱱ ᱟᱨᱟᱜ ᱥᱤᱞᱚᱫᱟ ᱵᱤᱧ ᱜᱮ, ᱚᱠᱚᱭ ᱫᱚ ᱮᱭᱟᱭ ᱜᱚᱴᱮᱡ ᱵᱚᱦᱚᱜ ᱟᱨ 10 ᱜᱚᱴᱮᱡ ᱫᱮᱨᱮᱧ ᱛᱟᱦᱮᱸ ᱠᱟᱱ ᱛᱟᱭ, ᱟᱨ ᱢᱤᱢᱤᱫ ᱮᱭᱟᱭ ᱵᱚᱦᱚᱜ ᱫᱚ ᱢᱤᱢᱤᱫ ᱨᱟᱡᱽ ᱴᱩᱯᱨᱤ ᱛᱮ ᱟᱵᱷᱨᱟᱱ ᱟᱠᱟᱱ ᱛᱟᱭ ᱛᱟᱦᱮᱸ ᱠᱟᱱᱟ᱾ ᱩᱱᱤ ᱟᱨᱟᱜ ᱥᱤᱞᱚᱫᱟ ᱵᱤᱧ ᱨᱮᱫᱚ ᱮᱭᱟᱭ ᱜᱚᱴᱮᱡ ᱵᱚᱦᱚᱜ ᱛᱟᱦᱮᱸ ᱠᱟᱱ ᱛᱟᱭᱟ ᱟᱨ 10 ᱜᱚᱴᱮᱡ ᱫᱮᱨᱮᱧ, 10ᱴᱤ ᱫᱮᱨᱮᱧ, ᱟᱨ ᱢᱤᱢᱤᱫ ᱮᱭᱟᱭ ᱵᱚᱦᱚᱜ ᱨᱮᱫᱚ, ᱚᱱᱟ ᱵᱚᱱ ᱵᱟᱲᱟᱭ ᱫᱟᱲᱮᱭᱟᱜ ᱠᱟᱱᱟ, ᱩᱱᱤᱭᱟᱜ ᱨᱟᱡᱽ ᱴᱩᱯᱨᱤ ᱨᱮᱭᱟᱜ ᱟᱵᱷᱨᱟᱱ ᱛᱟᱦᱮᱸ ᱠᱟᱱ ᱛᱟᱭᱟ᱾ ᱨᱟᱡᱽ ᱴᱩᱯᱨᱤ ᱨᱮᱭᱟᱜ ᱟᱵᱷᱨᱟᱱ, ᱨᱟᱡᱽ ᱴᱩᱯᱨᱤ ᱨᱮᱭᱟᱜ ᱟᱵᱷᱨᱟᱱ ᱛᱟᱦᱮᱸ ᱠᱟᱱ ᱛᱟᱭᱟ᱾ ᱩᱱᱤ ᱫᱚ ᱟᱭᱟᱜ ᱪᱟᱬᱵᱚᱞ ᱛᱮ ᱥᱮᱨᱢᱟ ᱨᱮᱱ ᱤᱯᱤᱞ ᱠᱚ ᱯᱮ ᱦᱟᱹᱴᱤᱧ ᱨᱮ ᱢᱤᱫ ᱦᱟᱹᱴᱤᱧ ᱫᱚ ᱫᱷᱟᱹᱨᱛᱤ ᱥᱮᱫ ᱮ ᱚᱨ ᱧᱩᱨᱦᱟᱹ ᱠᱟᱫ ᱠᱚᱣᱟ᱾ ᱩᱱᱤᱭᱟᱜ ᱪᱟᱬᱵᱚᱞ ᱛᱟᱦᱮᱸ ᱠᱟᱱ ᱛᱟᱭᱟ, ᱛᱚ ᱚᱱᱟ ᱪᱟᱬᱵᱚᱞ ᱛᱮ ᱥᱮᱨᱢᱟ ᱨᱮᱱ ᱯᱮ ᱦᱟᱹᱴᱤᱧ ᱠᱚ ᱢᱩᱫᱽᱨᱮ ᱢᱤᱫ ᱦᱟᱹᱴᱤᱧ ᱮ ᱚᱨ ᱧᱩᱨᱦᱟᱹ ᱠᱟᱫ ᱠᱚᱣᱟ, ᱚᱱᱟ ᱦᱚᱸ ᱫᱷᱟᱹᱨᱛᱤ ᱥᱮᱫ᱾ ᱠᱷᱟᱱ ᱥᱤᱞᱚᱫᱟ ᱵᱤᱧ ᱫᱚ ᱩᱱᱤ ᱟᱣᱥᱟᱱ ᱞᱟᱹᱜᱤᱫᱚᱜ ᱠᱟᱱ ᱢᱟᱹᱭᱡᱤᱣ ᱥᱟᱢᱟᱝ ᱨᱮᱭ ᱛᱤᱸᱜᱩᱭᱮᱱᱟ, ᱡᱮᱢᱚᱱ ᱩᱱᱤ ᱫᱚ ᱩᱱᱤ ᱨᱮᱱ ᱜᱤᱫᱽᱨᱟᱹ ᱡᱟᱱᱟᱢ ᱛᱚᱨᱟᱭ ᱡᱚᱢ ᱜᱚᱫ ᱠᱟᱭ᱾ ᱩᱱᱤ ᱵᱟᱹᱲᱛᱤ ᱦᱚᱲᱢᱚ ᱟᱠᱟᱱ, ᱛᱚ ᱩᱱᱤ ᱠᱷᱚᱱ ᱢᱤᱫ ᱜᱤᱫᱽᱨᱟᱹᱭ ᱡᱟᱱᱟᱢᱚᱜᱼᱟ, ᱩᱱᱤ ᱟᱣᱥᱟᱱᱚᱜ ᱥᱟᱶ ᱥᱟᱶᱛᱮ ᱩᱱᱤ ᱜᱤᱫᱽᱨᱟᱹ ᱫᱚᱭ ᱡᱚᱢ ᱜᱚᱫ ᱠᱟᱭᱟ᱾ ᱚᱠᱚᱭ? ᱩᱱᱤ ᱟᱨᱟᱜ ᱥᱤᱞᱚᱫᱟ ᱵᱤᱧ᱾ ᱟᱨᱟᱜ ᱥᱤᱞᱚᱫᱟ ᱵᱤᱧᱟᱜ ᱢᱚᱱᱮ ᱨᱮᱫᱚ ᱪᱮᱫ ᱛᱟᱦᱮᱸ ᱠᱟᱱᱟ? ᱩᱱᱤ ᱪᱮᱫ ᱢᱮᱱᱮᱫ ᱠᱟᱱ ᱛᱟᱦᱮᱸ ᱠᱟᱱᱟ? ᱵᱟᱝ, ᱱᱩᱭ ᱜᱤᱫᱽᱨᱟᱹᱭ ᱟᱣᱥᱟᱱᱚᱜᱼᱟ ᱟᱨ ᱱᱩᱭ ᱜᱤᱫᱽᱨᱟᱹ ᱤᱧᱤᱧ ᱡᱚᱢ ᱜᱚᱫ ᱠᱟᱭᱟ᱾ ᱩᱱᱤ ᱵᱟᱲᱟᱭ ᱠᱟᱱ ᱛᱟᱦᱮᱸ ᱠᱟᱱᱟᱭ, ᱱᱩᱭ ᱢᱟᱹᱭᱡᱤᱣ ᱠᱟᱱᱟᱭ, ᱦᱩᱭ ᱞᱮᱱ ᱠᱷᱟᱡ ᱤᱧ ᱵᱟᱹᱧ ᱫᱟᱲᱮᱜ ᱜᱮᱭᱟ᱾ ᱟᱫᱚ ᱢᱟᱹᱭᱡᱤᱣ ᱫᱚ ᱢᱤᱫᱴᱮᱱ ᱠᱚᱲᱟ ᱜᱤᱫᱽᱨᱟᱹᱭ ᱡᱟᱱᱟᱢ ᱠᱮᱫᱮᱭᱟ, ᱚᱠᱚᱭ ᱫᱚ ᱢᱮᱲᱦᱮᱫ ᱴᱷᱮᱸᱜᱟ ᱛᱮ ᱡᱚᱛᱚ ᱡᱟᱹᱛ ᱨᱮᱱ ᱠᱚᱭ ᱪᱟᱞᱟᱣ ᱵᱟᱱᱟᱣ ᱠᱚ, ᱟᱨ ᱠᱚᱲᱟ ᱜᱤᱫᱽᱨᱟᱹ ᱫᱚ ᱤᱥᱚᱨ ᱴᱷᱮᱱ ᱩᱱᱤᱭᱟᱜ ᱥᱤᱝᱦᱟᱥᱚᱱ ᱥᱟᱢᱟᱝ ᱨᱮ ᱟᱹᱠᱤᱨ ᱤᱫᱤ ᱚᱪᱚᱭᱮᱱᱟ᱾ ᱛᱚ ᱥᱟᱹᱨᱤᱜᱮ ᱩᱱᱤ ᱛᱟᱬᱟ ᱟᱠᱟᱣᱫᱮ ᱛᱟᱦᱮᱸ ᱠᱟᱱᱟ ᱡᱮ ᱩᱱᱤ ᱜᱤᱫᱽᱨᱟᱹᱭ ᱡᱟᱱᱟᱢᱚᱜᱼᱟ, ᱛᱚ ᱤᱧ ᱫᱚᱧ ᱡᱚᱢ ᱜᱚᱫ ᱠᱟᱭᱟ᱾ ᱚᱱᱟ ᱫᱚ ᱟᱨᱟᱜ ᱥᱤᱞᱚᱫᱟ ᱵᱤᱧᱟᱜ ᱢᱚᱱᱮ ᱡᱚᱝ ᱛᱟᱦᱮᱸ ᱠᱟᱱ ᱛᱟᱭᱟ᱾ ᱢᱟᱹᱭᱡᱤᱣ ᱫᱚ ᱦᱟᱦᱟᱝᱠᱟᱨ ᱛᱮ ᱫᱟᱹᱲ ᱠᱮᱫᱟ, ᱚᱱᱮ ᱚᱠᱟᱨᱮ ᱤᱥᱚᱨ ᱫᱚ ᱟᱣᱛᱟᱱᱮ ᱛᱮᱭᱟᱨ ᱟᱠᱟᱣᱫᱮ ᱛᱟᱦᱮᱸ ᱠᱟᱱ, ᱡᱮᱢᱚᱱ ᱩᱱᱤ ᱫᱚ 1260 ᱫᱤᱱ ᱦᱟᱹᱵᱤᱡ ᱚᱸᱰᱮᱭᱮ ᱟᱹᱥᱩᱞ ᱦᱚᱪᱚᱜ᱾ 1260 ᱫᱤᱱ᱾ ᱚᱠᱟ ᱡᱟᱭᱜᱟ ᱨᱮ? ᱩᱱᱤᱭᱟᱜ ᱥᱤᱝᱦᱟᱥᱚᱱ ᱨᱮ, ᱢᱟᱱᱮ ᱤᱥᱚᱨ ᱵᱟᱵᱟ ᱡᱟᱦᱟᱸ ᱡᱟᱭᱜᱟ ᱨᱮ ᱛᱟᱦᱮᱱ ᱠᱟᱱᱟ, ᱛᱚ ᱩᱱᱤᱭᱟᱜ ᱥᱤᱝᱦᱟᱥᱚᱱ ᱨᱮ ᱩᱱᱤ ᱢᱟᱹᱭᱡᱤᱣ ᱫᱚᱭᱮ ᱟᱹᱠᱤᱨ ᱤᱫᱤ ᱦᱚᱪᱚᱭᱮᱱᱟ᱾ ᱢᱮᱱᱠᱷᱟᱱ ᱚᱸᱰᱮ ᱫᱚ 1260 ᱫᱤᱱ ᱦᱟᱹᱵᱤᱡ ᱮ ᱟᱹᱥᱩᱞ ᱦᱚᱪᱚᱜ᱾ ᱴᱷᱤᱠ ᱚᱱᱮ ᱚᱱᱠᱟ ᱞᱮᱠᱟ ᱛᱮᱜᱮ ᱤᱥᱚᱨ ᱵᱟᱵᱟ ᱫᱚ ᱜᱚᱜᱚ ᱢᱟᱹᱨᱤᱭᱟᱢᱮ ᱵᱟᱧᱪᱟᱣ ᱠᱮᱫᱮᱭᱟ ᱩᱱᱤ ᱟᱨᱟᱜ ᱥᱤᱞᱚᱫᱟ ᱵᱤᱧ ᱠᱷᱚᱱ᱾ ᱟᱫᱚ ᱩᱱᱤ ᱢᱟᱹᱭᱡᱤᱣ ᱚᱠᱚᱭ ᱠᱟᱱᱟᱭ? ᱱᱤᱛᱚᱜ ᱫᱚ ᱟᱵᱚ ᱵᱚᱱ ᱪᱮᱫ ᱫᱟᱲᱮᱭᱟᱜ ᱠᱟᱱᱟ ᱵᱷᱟᱹᱜᱤ ᱥᱚᱢᱵᱟᱫ ᱯᱟᱹᱦᱤᱞᱟ ᱦᱟᱹᱴᱤᱧ 39 ᱟᱭᱟᱛ ᱠᱷᱚᱱ 56 ᱟᱭᱟᱛ ᱦᱟᱹᱵᱤᱡ᱾ ᱛᱚ ᱚᱱᱟᱨᱮ ᱪᱮᱫ ᱢᱮᱱᱮᱫ ᱠᱟᱱᱟ? ᱛᱚ ᱱᱚᱰᱮᱧ ᱯᱟᱲᱦᱟᱣ ᱟᱸᱡᱚᱢ ᱟᱵᱚᱱᱟ᱾ 39 ᱠᱷᱚᱱ 45 ᱟᱭᱟᱛ ᱦᱟᱹᱵᱤᱡ ᱤᱧ ᱯᱟᱲᱦᱟᱣ ᱞᱟᱦᱟ ᱟᱵᱚᱱᱟ᱾ ᱚᱱᱟ ᱠᱚ ᱫᱤᱱ ᱨᱮ ᱢᱟᱹᱨᱤᱭᱟᱹ ᱫᱚᱭ ᱩᱰᱩᱠᱮᱱᱟ ᱟᱨ ᱡᱟᱹᱦᱩᱫᱟ ᱨᱮᱭᱟᱜ ᱵᱩᱨᱩ ᱫᱤᱥᱚᱢ ᱨᱮ ᱛᱟᱦᱮᱸ ᱠᱟᱱ ᱢᱤᱫᱴᱮᱱ ᱱᱟᱝᱜᱽᱨᱟᱦᱟ ᱛᱮ ᱩᱥᱟᱹᱨᱟᱭ ᱪᱟᱞᱟᱣ ᱮᱱᱟ᱾ ᱯᱟᱹᱦᱤᱞ ᱯᱟᱲ ᱨᱮ ᱟᱵᱚ ᱵᱟᱵᱚᱱ ᱵᱩᱡᱷᱟᱹᱣ ᱫᱟᱲᱮᱭᱟᱜ ᱠᱟᱱᱟ, ᱢᱮᱱᱠᱷᱟᱱ ᱵᱷᱟᱹᱜᱤ ᱥᱚᱢᱵᱟᱫ ᱨᱮ ᱱᱤᱛᱚᱜ ᱟᱵᱚ ᱵᱚᱱ ᱵᱩᱡᱷᱟᱹᱣᱮᱫ ᱠᱟᱱᱟ᱾ ᱛᱚ ᱢᱟᱹᱨᱤᱭᱟᱹ, ᱛᱚ ᱦᱟᱱᱟ ᱯᱟᱹᱦᱤᱞ ᱯᱟᱲ ᱨᱮ ᱪᱮᱫ ᱵᱚᱱ ᱧᱟᱢ ᱠᱮᱫᱟ? ᱯᱟᱹᱦᱤᱞ ᱯᱟᱲ ᱨᱮᱫᱚ ᱢᱟᱹᱭᱡᱤᱣ ᱵᱚᱱ ᱧᱟᱢ ᱠᱮᱫᱮᱭᱟ᱾ ᱛᱚ ᱩᱱᱤ ᱢᱟᱹᱭᱡᱤᱣ ᱚᱠᱚᱭ ᱠᱟᱱᱟᱭ? ᱩᱱᱤ ᱢᱟᱹᱭᱡᱤᱣ ᱵᱟᱹᱲᱛᱤ ᱦᱚᱲᱢᱚ ᱟᱠᱟᱱ ᱟᱨ ᱱᱤᱛᱚᱜ ᱵᱷᱟᱹᱜᱤ ᱥᱚᱢᱵᱟᱫ ᱨᱮ ᱟᱵᱚ ᱵᱚᱱ ᱧᱟᱢᱮᱫ ᱠᱟᱱ᱾ ᱛᱚᱵᱮ ᱱᱤᱛ ᱦᱟᱹᱵᱤᱡ ᱦᱚᱸ ᱡᱤᱥᱩ ᱢᱟᱹᱥᱤ ᱫᱚ ᱠᱩᱠᱷᱤ ᱨᱮᱜᱮ ᱢᱮᱱᱟᱭ ᱦᱟᱛᱟᱲᱟ᱾ ᱩᱱᱤ ᱡᱟᱠᱟᱨᱤᱭᱟ ᱚᱲᱟᱜ ᱨᱮ ᱵᱚᱞᱚ ᱠᱟᱛᱮ ᱮᱞᱤᱥᱟᱵᱮᱛ ᱮ ᱡᱚᱦᱟᱨ ᱟᱫᱮᱭᱟ᱾ ᱢᱟᱱᱮ ᱩᱱᱤ ᱪᱟᱞᱟᱣ ᱮᱱ ᱠᱷᱟᱡ ᱩᱱᱤ ᱚᱠᱚᱭ? ᱡᱟᱠᱟᱨᱤᱭᱟ ᱚᱲᱟᱜ ᱨᱮ ᱵᱚᱞᱚ ᱠᱟᱛᱮ ᱮᱞᱤᱡᱟᱵᱮᱛ ᱮ ᱡᱚᱦᱟᱨ ᱟᱫᱮᱭᱟ᱾ ᱟᱫᱚ ᱢᱟᱹᱨᱤᱭᱟᱹᱣᱟᱜ ᱡᱚᱦᱟᱨ ᱟᱸᱡᱚᱢ ᱛᱚᱨᱟ ᱜᱮ ᱮᱞᱤᱡᱟᱵᱮᱛᱟᱜ ᱠᱩᱠᱷᱤ ᱨᱮ ᱜᱤᱫᱽᱨᱟᱹ ᱫᱚᱭ ᱠᱮᱴᱮᱞ ᱜᱚᱫ ᱮᱱᱟ᱾ ᱢᱟᱹᱨᱤᱭᱟᱹᱣᱟᱜ ᱡᱚᱦᱟᱨ ᱟᱸᱡᱚᱢ ᱛᱚᱨᱟ, ᱢᱟᱹᱨᱤᱭᱟᱹᱣᱟᱜ ᱡᱚᱦᱟᱨ ᱟᱸᱡᱚᱢ ᱛᱚᱨᱟ ᱜᱮ ᱚᱠᱚᱭ ᱨᱟᱹᱥᱠᱟᱹ ᱛᱮᱭ ᱠᱮᱴᱮᱞ ᱜᱚᱫᱚᱜ ᱠᱟᱱᱟ? ᱡᱮ ᱟᱡ ᱫᱤᱫᱤᱭᱟᱜ ᱠᱩᱠᱷᱤ ᱨᱮ ᱡᱟᱦᱟᱸᱭ ᱢᱮᱱᱟᱭ, ᱩᱱᱤ ᱫᱚ ᱠᱟᱱᱟᱭ ᱥᱚᱱᱚᱛ ᱡᱚᱦᱚᱱ, ᱡᱚᱦᱚᱱ ᱵᱟᱯᱛᱤᱥᱛᱟ᱾ ᱛᱚ ᱩᱱᱤ ᱜᱤᱫᱽᱨᱟᱹ ᱦᱩᱞᱟᱹᱥ ᱛᱮᱭ ᱠᱮᱴᱮᱞ ᱜᱚᱫ ᱮᱱᱟ, ᱨᱟᱹᱥᱠᱟᱹ ᱛᱮᱭ ᱠᱮᱴᱮᱞ ᱜᱚᱫ ᱮᱱᱟ᱾ ᱛᱚ ᱱᱚᱰᱮ ᱵᱩᱡᱷᱟᱹᱜ ᱠᱟᱱᱟ ᱜᱚᱜᱚ ᱢᱟᱹᱨᱤᱭᱟᱢ ᱫᱚ ᱛᱤᱱᱟᱹᱜ ᱯᱟᱣᱟᱨᱯᱷᱩᱞ ᱠᱟᱱᱟᱭ᱾ ᱟᱨ ᱮᱞᱤᱥᱟᱵᱮᱛ ᱫᱚ ᱥᱚᱱᱚᱛ ᱟᱛᱢᱟ ᱛᱮᱭ ᱯᱮᱨᱮᱡ ᱮᱱᱟ᱾ ᱛᱚ ᱩᱱᱤᱭᱟᱜ ᱡᱚᱦᱟᱨ ᱟᱸᱡᱚᱢ ᱛᱚᱨᱟ ᱜᱮ ᱟᱨ ᱚᱱᱟ ᱥᱟᱶ ᱥᱟᱶᱛᱮ ᱩᱱᱤ ᱫᱚ ᱥᱚᱱᱚᱛ ᱟᱛᱢᱟ ᱛᱮᱦᱚᱸᱭ ᱯᱮᱨᱮᱡ ᱮᱱᱟ᱾ ᱡᱟᱦᱟᱸᱭ ᱵᱚᱱ ᱵᱟᱲᱟᱭ ᱫᱮ ᱠᱟᱱ ᱮᱞᱤᱥᱟᱵᱮᱛ, ᱛᱚ ᱮᱞᱤᱥᱟᱵᱮᱛ ᱫᱚ ᱵᱟᱹᱲᱛᱤ ᱦᱚᱲᱢᱚ ᱫᱚ ᱵᱟᱹᱲᱛᱤ ᱦᱚᱲᱢᱚ ᱟᱠᱟᱱ ᱛᱟᱦᱮᱸᱫ ᱜᱮᱭᱟᱭ᱾ ᱛᱤᱱ ᱦᱟᱹᱵᱤᱡ ᱜᱚᱜᱚ ᱢᱟᱨᱤᱭᱟᱣᱟᱜ ᱡᱚᱦᱟᱨᱮ ᱟᱸᱡᱚᱢᱮᱫ ᱠᱟᱱᱟ, ᱩᱱᱤ ᱮᱞᱤᱥᱟᱵᱮᱛᱟᱜ ᱠᱩᱠᱷᱤ ᱨᱮ ᱡᱟᱦᱟᱸᱭ ᱜᱤᱫᱽᱨᱟᱹ ᱢᱮᱱᱟᱭᱟ, ᱛᱚ ᱩᱱᱤ ᱨᱟᱹᱥᱠᱟᱹ ᱛᱮ ᱠᱮᱴᱮᱞ ᱜᱚᱫᱚᱜ ᱠᱟᱱᱟ᱾ ᱤᱱᱟᱹ ᱥᱟᱶ ᱥᱟᱶᱛᱮ ᱩᱱᱤ ᱜᱤᱫᱽᱨᱟᱹ ᱫᱚ ᱥᱚᱱᱚᱛ ᱟᱛᱢᱟ ᱛᱮ ᱟᱨᱦᱚᱸᱭᱮ ᱯᱮᱨᱮᱡᱚᱜ ᱠᱟᱱᱟ, ᱢᱟᱱᱮ ᱯᱮᱨᱮᱡᱚᱜ ᱠᱟᱱᱟᱭ ᱜᱚᱜᱚ ᱢᱟᱨᱤᱭᱟᱣᱟᱜ ᱡᱚᱦᱟᱨ ᱟᱸᱡᱚᱢ ᱠᱟᱛᱮ ᱜᱮ᱾ ᱛᱚ ᱡᱩᱫᱤ ᱜᱚᱜᱚ ᱢᱟᱨᱤᱭᱟ ᱩᱱᱤᱭᱟᱜ ᱚᱲᱟᱜ ᱨᱮ ᱡᱩᱫᱤ ᱵᱟᱭ ᱥᱮᱴᱮᱨ ᱞᱮᱱ ᱠᱷᱟᱡ, ᱛᱚ ᱩᱱᱤ ᱜᱤᱫᱽᱨᱟᱹ ᱯᱟᱥᱮᱡ ᱥᱚᱱᱚᱛ ᱟᱛᱢᱟ ᱛᱮᱫᱚ ᱵᱟᱭ ᱯᱮᱨᱮᱡ ᱠᱚᱜᱼᱟ᱾ ᱛᱚ ᱜᱚᱜᱚ ᱢᱟᱨᱤᱭᱟᱣᱟᱜ ᱡᱚᱦᱟᱨ ᱟᱸᱡᱚᱢ ᱠᱟᱛᱮ ᱜᱮ ᱥᱚᱱᱚᱛ ᱟᱛᱢᱟ ᱛᱮ ᱩᱱᱤ ᱜᱤᱫᱽᱨᱟᱹᱭ ᱯᱮᱨᱮᱡᱚᱜ ᱠᱟᱱᱟ᱾ ᱚᱠᱚᱭ? ᱮᱞᱤᱥᱟᱵᱮᱛᱟᱜ ᱠᱩᱠᱷᱤ ᱨᱮ ᱡᱟᱦᱟᱸᱭ ᱜᱤᱫᱽᱨᱟᱹᱭ ᱢᱮᱱᱟᱭ ᱩᱱᱤ᱾ ᱩᱱᱤ ᱫᱚ ᱟᱸᱴ ᱟᱲᱟᱝ ᱛᱮ ᱦᱚᱦᱚ ᱟᱛᱮ ᱢᱮᱱ ᱠᱮᱫᱟ, "ᱢᱟᱹᱭᱡᱩ ᱠᱚ ᱢᱩᱫᱽ ᱨᱮᱫᱚ ᱟᱢᱜᱮᱢ ᱵᱷᱚᱨᱟᱱᱟ ᱟᱨ ᱟᱢᱟᱜ ᱠᱩᱠᱷᱤ ᱨᱮᱭᱟᱜ ᱡᱚ ᱫᱚ ᱵᱷᱚᱨᱟᱱ ᱜᱮᱭᱟ᱾" ᱮᱞᱤᱥᱟᱵᱮᱛ ᱫᱚᱭ ᱢᱮᱱ ᱠᱮᱫᱟ ᱡᱮ, "ᱟᱢ ᱫᱚ ᱢᱟᱹᱭᱡᱩ ᱠᱚ ᱢᱩᱫᱽ ᱨᱮᱢ ᱵᱷᱚᱨᱟᱱ ᱜᱮᱭᱟ᱾" ᱢᱟᱹᱭᱡᱩ, ᱜᱚᱜᱚ ᱠᱚ ᱢᱩᱫᱽ ᱨᱮ, ᱢᱟᱱᱮ ᱟᱭᱳ ᱦᱚᱲ ᱠᱚ ᱢᱩᱫᱽ ᱨᱮ ᱥᱮ ᱜᱚᱜᱚ ᱠᱚ, ᱜᱚᱜᱚ ᱡᱚᱱᱟ ᱠᱚ ᱢᱩᱫᱽ ᱨᱮᱫᱚ ᱢᱟᱹᱨᱤᱭᱟᱹ ᱜᱮ ᱵᱷᱚᱨᱟᱱᱟ᱾ ᱚᱱᱟ ᱫᱚ ᱚᱠᱚᱭᱮ ᱜᱚᱦᱟᱭᱮᱫ ᱠᱟᱱᱟ? ᱱᱩᱭ ᱮᱞᱤᱥᱟᱵᱮᱛ ᱮ ᱜᱚᱦᱟᱭᱮᱫ ᱠᱟᱱᱟ᱾ ᱪᱮᱫᱟᱜ ᱮ ᱜᱚᱦᱟᱭᱮᱫ ᱠᱟᱱᱟ? ᱪᱮᱫᱟᱜ ᱡᱮ ᱟᱡ ᱨᱮ ᱚᱠᱟ ᱦᱩᱭ ᱟᱠᱟᱱ ᱚᱱᱟᱭ ᱵᱩᱡᱷᱟᱹᱣ ᱫᱟᱲᱮᱭᱟᱜ ᱠᱟᱱᱟᱭ, ᱟᱴᱠᱟᱨ ᱫᱟᱲᱮᱭᱟᱜ ᱠᱟᱱᱟᱭ᱾ ᱮᱱᱛᱮ ᱤᱧᱟᱹᱜ ᱠᱩᱠᱷᱤ ᱨᱮ ᱡᱟᱦᱟᱸ ᱦᱩᱭ ᱟᱠᱟᱱ, ᱱᱩᱭᱟᱜ ᱡᱚᱦᱟᱨ ᱟᱸᱡᱚᱢ ᱛᱚᱨᱟ ᱜᱮ ᱤᱧᱟᱹᱜ ᱠᱩᱠᱷᱤ ᱨᱮ ᱡᱟᱦᱟᱸ ᱦᱩᱭ ᱟᱠᱟᱱ ᱩᱱᱤ ᱜᱤᱫᱽᱨᱟᱹ ᱠᱮᱴᱮᱞ ᱜᱚᱫᱚᱜ ᱠᱟᱱᱟ ᱡᱚᱠᱷᱚᱱ, ᱛᱚ ᱚᱱᱟᱜᱮ ᱱᱩᱭ ᱫᱚᱭ ᱯᱩᱨᱩᱵᱮᱫ ᱠᱟᱱᱟ ᱡᱮ ᱢᱟᱹᱭᱡᱤᱣ ᱠᱚ ᱢᱩᱫᱽ ᱨᱮᱫᱚ ᱟᱢᱜᱮᱢ ᱵᱷᱚᱨᱟᱱᱟ᱾ ᱟᱨᱦᱚᱸ ᱢᱩᱪᱟᱹᱫ ᱨᱮ ᱢᱮᱱᱮᱫ ᱠᱟᱱᱟ ᱡᱮ ᱩᱱᱤ ᱦᱟᱦᱟᱲᱟᱜ ᱠᱟᱱᱟᱭ᱾ ᱚᱠᱚᱭ ᱦᱟᱦᱟᱲᱟᱜ ᱠᱟᱱᱟ? ᱮᱞᱤᱥᱟᱵᱮᱛ ᱮ ᱦᱟᱦᱟᱲᱟᱜ ᱠᱟᱱᱟ᱾ ᱛᱚ ᱪᱮᱫ ᱞᱮᱠᱟᱛᱮ? ᱚᱠᱟ ᱠᱷᱚᱱ ᱱᱚᱝᱠᱟᱱ ᱵᱷᱟᱹᱜᱽ ᱫᱚ ᱦᱩᱭ ᱟᱹᱫᱤᱧᱟ ᱡᱮ ᱯᱨᱚᱵᱷᱩ ᱛᱤᱧ ᱨᱮᱱ ᱮᱸᱜᱟᱛ ᱤᱧ ᱴᱷᱮᱱᱮ ᱦᱤᱡᱩᱜ? ᱛᱚ ᱚᱠᱟ ᱠᱷᱚᱱ, ᱟᱵᱚ ᱵᱚᱱ ᱢᱮᱱᱟ ᱵᱟᱝ, ᱛᱚ ᱚᱠᱟ ᱠᱷᱚᱱ ᱱᱚᱝᱠᱟᱱᱟᱜ ᱵᱷᱟᱹᱜᱽ ᱫᱚ ᱦᱮᱡ ᱟᱹᱫᱤᱧᱟ ᱡᱮ ᱱᱚᱝᱠᱟᱱᱟᱜ ᱵᱟᱝ ᱦᱩᱭᱩᱜ ᱠᱟᱱ ᱛᱟᱦᱮᱸ ᱠᱟᱱᱟ, ᱦᱮᱸ ᱦᱩᱭᱱᱟ ᱢᱮᱱᱛᱮ᱾ ᱟᱹᱰᱤ ᱤᱭᱟᱹ ᱜᱮᱭᱟᱢ, ᱵᱷᱟᱭᱜᱚ ᱜᱮᱭᱟᱢ, ᱚᱱᱠᱟ ᱵᱟᱵᱚᱱ ᱢᱮᱱᱟ? ᱛᱚ ᱚᱱᱮ ᱚᱱᱠᱟ ᱜᱮ ᱱᱩᱭ ᱦᱚᱸ ᱢᱮᱱ ᱠᱮᱫᱟ, ᱚᱠᱟ ᱠᱷᱚᱱ ᱱᱚᱝᱠᱟᱱ ᱵᱷᱟᱹᱜᱽ ᱦᱮᱡ ᱟᱹᱫᱤᱧᱟ ᱡᱮ ᱯᱨᱚᱵᱷᱩ ᱛᱤᱧ ᱨᱮᱱ ᱮᱸᱜᱟᱛ ᱤᱧ ᱴᱷᱮᱱᱮ ᱦᱤᱡᱩᱜ? ᱯᱨᱚᱵᱷᱩ ᱛᱤᱧ ᱨᱮᱱ ᱮᱸᱜᱟᱛ᱾ ᱩᱱᱤ ᱮᱞᱤᱥᱟᱵᱮᱛ ᱦᱚᱸᱭ ᱵᱟᱲᱟᱭ ᱜᱮᱭᱟ ᱡᱮ ᱟᱡ ᱚᱠᱚᱭ ᱥᱮᱣᱟᱣᱟᱭ ᱠᱟᱱ, ᱚᱠᱚᱭ ᱢᱟᱱᱟᱣ ᱤᱫᱤ ᱠᱟᱱ, ᱩᱱᱤ ᱫᱚ ᱯᱨᱚᱵᱷᱩ ᱠᱟᱱ ᱜᱮᱭᱟᱭ, ᱟᱡ ᱨᱮᱱ ᱯᱨᱚᱵᱷᱩ ᱠᱟᱱᱟᱭ᱾ ᱡᱮ ᱩᱱᱤ ᱨᱮᱱ ᱟᱡ ᱜᱚᱜᱚᱭ ᱦᱤᱡᱩᱜ ᱠᱟᱱᱟ, ᱚᱱᱟ ᱫᱚ ᱚᱠᱟ ᱠᱷᱚᱱ ᱱᱚᱝᱠᱟᱱ ᱵᱷᱟᱹᱜᱽ ᱫᱚ ᱯᱟᱲᱟᱣ ᱟᱹᱫᱤᱧᱟ ᱡᱮ ᱯᱨᱚᱵᱷᱩ ᱛᱤᱧ ᱨᱮᱱ ᱮᱸᱜᱟᱛ ᱤᱧ ᱴᱷᱮᱱᱮ ᱦᱤᱡᱩᱜᱼᱟ ᱢᱮᱱᱛᱮ ᱵᱟᱭ ᱵᱟᱲᱟᱭ ᱠᱟᱱ ᱛᱟᱦᱮᱸ ᱠᱟᱱᱟ᱾ ᱛᱚ ᱚᱱᱮ ᱚᱱᱠᱟ ᱞᱮᱠᱟ ᱛᱮᱜᱮ ᱟᱵᱚ ᱵᱚᱱ ᱵᱟᱲᱟᱭ ᱫᱟᱲᱮᱭᱟᱜ ᱠᱟᱱᱟ, ᱱᱩᱭ ᱮᱞᱤᱥᱟᱵᱮᱛ ᱫᱚ ᱜᱚᱜᱚ ᱢᱟᱨᱤᱭᱟᱢ ᱦᱚᱛᱮ ᱛᱮᱜᱮ ᱟᱡ ᱫᱚ ᱢᱤᱫᱴᱮᱡ ᱥᱚᱱᱚᱛ ᱦᱚᱪᱚᱜ ᱠᱟᱱᱟᱭ, ᱢᱟᱱᱮ ᱟᱡ ᱨᱮ ᱡᱟᱦᱟᱸ ᱜᱤᱫᱽᱨᱟᱹ ᱢᱮᱱᱟᱭ, ᱩᱱᱤ ᱜᱤᱫᱽᱨᱟᱹ ᱦᱚᱸ ᱥᱚᱱᱚᱛ ᱟᱛᱢᱟ ᱛᱮ ᱯᱮᱨᱮᱡᱚᱜ ᱠᱟᱱᱟ᱾ ᱚᱱᱟ ᱫᱚ ᱟᱹᱰᱤ ᱢᱟᱨᱟᱝ ᱮ ᱦᱟᱦᱟᱲᱟᱜ ᱠᱟᱱᱟᱭ᱾ ᱚᱠᱚᱭ ᱦᱟᱦᱟᱲᱟᱜ ᱠᱟᱱᱟ? ᱮᱞᱤᱥᱟᱵᱮᱛ ᱮ ᱦᱟᱦᱟᱲᱟᱜ ᱠᱟᱱᱟ᱾ ᱛᱚ ᱚᱱᱟ ᱫᱚᱵᱚᱱ ᱧᱟᱢ ᱠᱮᱫᱟ ᱯᱟᱹᱦᱤᱞ ᱯᱟᱲ ᱨᱮ ᱚᱠᱟ ᱚᱞ ᱟᱠᱟᱱ ᱥᱚᱫᱚᱨ ᱯᱩᱛᱷᱤ ᱨᱮ, ᱚᱱᱟ ᱨᱮ ᱵᱟᱵᱚᱱ ᱵᱩᱡᱷᱟᱹᱣ ᱩᱛᱟᱹᱨ ᱠᱟᱜ ᱛᱟᱦᱮᱸ ᱠᱟᱱᱟ ᱡᱮ ᱩᱱᱤ ᱵᱟᱹᱲᱛᱤ ᱦᱚᱲᱢᱚ ᱟᱠᱟᱱ ᱫᱚ ᱚᱠᱚᱭ ᱠᱟᱱᱟᱭ᱾ ᱛᱚ ᱱᱚᱰᱮ ᱵᱚᱱ ᱵᱩᱡᱷᱟᱹᱣ ᱫᱟᱲᱮᱭᱟᱜ ᱠᱟᱱᱟ ᱡᱮ ᱩᱱᱤ ᱵᱟᱹᱲᱛᱤ ᱦᱚᱲᱢᱚ ᱟᱠᱟᱱ ᱫᱚ ᱩᱱᱤ ᱫᱚ ᱜᱚᱜᱚ ᱢᱟᱨᱤᱭᱟᱢ ᱠᱟᱱᱟᱭ᱾ ᱢᱟᱱᱮ ᱯᱟᱹᱦᱤᱞ ᱯᱟᱨᱴ ᱵᱚᱱ ᱧᱟᱢ ᱠᱮᱫᱮᱭᱟ ᱡᱮ ᱥᱤᱧ ᱪᱟᱸᱫᱚ ᱛᱮ ᱩᱭᱩ ᱟᱠᱟᱱᱟ ᱟᱨ ᱧᱤᱫᱟᱹ ᱪᱟᱸᱫᱚ ᱪᱮᱛᱟᱱ ᱨᱮ ᱫᱮᱡ ᱟᱠᱟᱱᱟ ᱥᱮ ᱛᱤᱸᱜᱩ ᱟᱠᱟᱱᱟ ᱟᱨ ᱵᱮᱫᱚᱱ ᱛᱮᱭᱮ ᱨᱟᱜ ᱮᱫ ᱠᱟᱱᱟ᱾ ᱡᱚᱠᱷᱚᱱ ᱚᱱᱮ ᱚᱸᱰᱮ ᱠᱷᱚᱡ ᱩᱱᱤ ᱫᱚ ᱤᱥᱚᱨ ᱴᱷᱮᱡ ᱠᱷᱚᱡ ᱥᱟᱹᱦᱟᱹᱭ ᱥᱮ ᱜᱚᱲᱚᱭ ᱧᱟᱢᱮᱫ ᱠᱟᱱᱛᱮ, ᱜᱚᱜᱚ ᱢᱟᱨᱤᱭᱟᱢ ᱫᱚ ᱟᱹᱰᱤ ᱩᱥᱟᱹᱨᱟ ᱛᱮ ᱟᱡ ᱫᱤᱫᱤ ᱴᱷᱮᱱᱮ ᱪᱟᱞᱟᱜ ᱠᱟᱱᱟ, ᱡᱟᱛᱮ ᱱᱚᱝᱠᱟᱱᱟᱜ ᱫᱚ ᱵᱟᱝ ᱦᱩᱭᱩᱜ᱾ ᱟᱨ ᱪᱮᱫ, ᱟᱵᱚ ᱫᱚ ᱪᱮᱫ ᱞᱮᱠᱟᱛᱮ ᱢᱚᱡᱽ ᱵᱚᱱ ᱛᱟᱦᱮᱱᱟ, ᱪᱮᱫ ᱞᱮᱠᱟᱛᱮ ᱤᱥᱚᱨᱟᱜ ᱵᱚᱱ ᱠᱟᱹᱢᱤᱭᱟ, ᱚᱱᱟ ᱞᱟᱹᱜᱤᱫ ᱛᱮ ᱜᱚᱜᱚ ᱢᱟᱨᱤᱭᱟᱢ ᱫᱚ ᱛᱩᱨᱚᱱᱛ ᱟᱡ ᱫᱤᱫᱤ ᱴᱷᱮᱱᱮ ᱪᱟᱞᱟᱜ ᱠᱟᱱᱟ᱾ ᱵᱷᱚᱨᱟᱱ ᱜᱮᱭᱟᱭ ᱩᱱᱤ ᱫᱚ ᱚᱠᱚᱭ ᱫᱚ ᱯᱨᱚᱵᱷᱩᱭᱮ ᱜᱚᱜ ᱟᱫᱮ ᱠᱟᱛᱷᱟ ᱠᱚ ᱯᱩᱨᱟᱹᱜᱼᱟ ᱢᱮᱱᱛᱮᱭᱮ ᱯᱟᱹᱛᱭᱟᱹᱣᱮᱱ᱾ ᱛᱚ ᱯᱨᱚᱵᱷᱩᱭ ᱜᱚᱜ ᱟᱫᱮ ᱠᱟᱛᱷᱟ ᱠᱚ ᱢᱮᱱᱛᱮ ᱯᱩᱨᱟᱹᱣᱮᱱ, ᱚᱱᱟ ᱫᱚ ᱯᱟᱹᱛᱭᱟᱹᱣᱱᱟᱭ ᱟᱨ ᱪᱮᱫ᱾ ᱛᱚ ᱵᱷᱚᱨᱟᱱ ᱜᱮᱭᱟᱭ᱾ ᱛᱚ ᱴᱷᱤᱠ ᱜᱮᱭᱟ, ᱟᱵᱚ ᱵᱚᱱ ᱵᱟᱲᱟᱭ ᱜᱮᱭᱟ ᱜᱚᱜᱚ ᱢᱟᱨᱤᱭᱟᱢ ᱫᱚ ᱟᱹᱰᱤ ᱵᱷᱚᱨᱟᱱ ᱜᱮᱭᱟᱭ᱾ ᱮᱱᱛᱮ ᱯᱨᱚᱵᱷᱩᱣᱟᱜ ᱜᱚᱜ ᱠᱟᱛᱷᱟ ᱡᱩᱫᱤ ᱜᱚᱜᱚ ᱢᱟᱨᱤᱭᱟᱢ ᱥᱟᱶᱛᱮ ᱯᱩᱨᱟᱹᱣ ᱟᱠᱟᱱᱟ, ᱛᱚ ᱢᱩᱪᱟᱹᱫ ᱨᱮ ᱜᱚᱜᱚ ᱢᱟᱨᱤᱭᱟᱢ ᱫᱚ ᱱᱚᱣᱟ ᱠᱚ ᱥᱟᱱᱟᱢᱮ ᱵᱟᱰᱟᱭᱮᱫ ᱠᱟᱱᱛᱮ ᱥᱮ ᱧᱮᱞᱮᱫ ᱠᱟᱱᱛᱮ ᱜᱚᱜᱚ ᱢᱟᱨᱤᱭᱟᱢ ᱫᱚ ᱢᱟᱲᱟᱝ ᱨᱮ ᱤᱥᱚᱨᱮ ᱥᱟᱨᱦᱟᱣ ᱠᱮᱫᱮᱭᱟ᱾ ᱯᱟᱹᱦᱤᱞᱟᱜ ᱦᱟᱹᱴᱤᱧ ᱨᱮᱭᱟᱜ 46 ᱟᱭᱟᱛ ᱠᱷᱚᱱ 55 ᱟᱭᱟᱛ ᱦᱟᱹᱵᱤᱡ᱾ ᱛᱚ ᱱᱚᱰᱮ ᱟᱯᱮ ᱯᱟᱲᱦᱟᱣ ᱛᱟᱵᱚᱱ ᱯᱮ, ᱛᱚ ᱱᱤᱥᱪᱚᱭ ᱜᱮᱯᱮ ᱵᱩᱡᱷᱟᱹᱣ ᱫᱟᱲᱮᱭᱟᱜᱼᱟ ᱵᱷᱟᱜᱮᱭᱟᱜ ᱮ ᱠᱟᱹᱢᱤ ᱠᱟᱫᱟ, ᱥᱮ ᱦᱚᱲ ᱠᱚ ᱥᱟᱶᱛᱮ ᱪᱮᱫ ᱞᱮᱠᱟ ᱵᱮᱵᱚᱦᱟᱨ ᱡᱟᱹᱨᱩᱲᱟ, ᱦᱚᱲ ᱪᱮᱫ ᱞᱮᱠᱟᱛᱮ ᱟᱹᱭᱩᱨ ᱠᱚ ᱡᱟᱹᱨᱩᱲᱟ, ᱦᱚᱲ ᱪᱮᱫ ᱞᱮᱠᱟᱛᱮ ᱠᱚ ᱵᱟᱧᱪᱟᱣᱼᱟ, ᱚᱱᱟ ᱞᱮᱠᱟᱛᱮ ᱩᱱᱤ ᱡᱚᱛᱚᱣᱟᱜ ᱥᱟᱨᱟ ᱠᱮ ᱥᱟᱨᱟ ᱦᱩᱠᱩᱢᱮ ᱫᱚᱦᱚᱭᱮᱫ ᱠᱟᱱ ᱛᱟᱦᱮᱸ ᱠᱟᱱᱟ, ᱟᱨ ᱤᱥᱚᱨ ᱵᱟᱵᱟᱭ ᱢᱟᱱᱟᱣ ᱮᱫᱮ ᱠᱟᱱ ᱛᱟᱦᱮᱸ ᱠᱟᱱᱟ, ᱥᱮ ᱦᱩᱠᱩᱢᱮ ᱫᱚᱦᱚᱭᱮᱫ ᱠᱟᱱ ᱛᱟᱦᱮᱸ ᱠᱟᱱᱟ᱾ ᱟᱨ ᱟᱡ ᱫᱤᱱᱮ ᱨᱟᱛᱮ ᱤᱥᱚᱨ ᱴᱷᱮᱱᱮ ᱠᱚᱭ ᱵᱤᱱᱛᱤ ᱠᱟᱱᱟ᱾ ᱢᱮᱛᱟᱜ ᱢᱮ, ᱱᱚᱰᱮ ᱟᱵᱚ ᱵᱚᱱ ᱵᱟᱲᱟᱭ ᱫᱟᱲᱮᱭᱟᱜ ᱠᱟᱱᱟ ᱥᱮ ᱵᱚᱱ ᱪᱮᱫ ᱫᱟᱲᱮᱭᱟᱜ ᱠᱟᱱᱟ, ᱜᱚᱜᱚ ᱢᱟᱨᱤᱭᱟᱢ ᱫᱚ ᱫᱷᱚᱨᱚᱢ ᱨᱮ ᱠᱮᱴᱮᱡ, ᱟᱹᱰᱤ ᱠᱮᱴᱮᱡ ᱜᱚᱜᱚᱭ ᱛᱟᱦᱮᱸ ᱠᱟᱱᱟ᱾ ᱚᱱᱟ ᱞᱮᱠᱟ ᱛᱮᱜᱮ ᱤᱥᱚᱨ ᱵᱟᱵᱟ ᱫᱚ ᱜᱚᱜᱚ ᱢᱟᱨᱤᱭᱟᱢ ᱮ ᱵᱟᱪᱷᱟᱣ ᱠᱮᱫᱮᱭᱟ, ᱟᱨ ᱩᱱᱤ ᱦᱚᱛᱮ ᱛᱮᱜᱮ ᱡᱤᱥᱩ ᱢᱟᱹᱥᱤ ᱦᱩᱭᱩᱜ ᱠᱟᱱᱟ ᱢᱮᱱᱛᱮ ᱵᱚᱱ ᱵᱟᱲᱟᱭ ᱫᱟᱲᱮᱭᱟᱜ ᱠᱟᱱᱟ᱾ ᱮᱱᱛᱮ ᱩᱱᱤ ᱫᱚ ᱵᱟᱹᱲᱛᱤ ᱦᱚᱲᱢᱚ ᱜᱮ ᱢᱮᱱᱟᱭᱟ, ᱪᱮᱫᱟᱜ ᱡᱮ ᱱᱚᱣᱟ ᱫᱚ ᱤᱥᱚᱨ ᱵᱟᱵᱟᱣᱟᱜ ᱢᱚᱱᱮ ᱡᱚᱝ ᱠᱟᱱᱟ, ᱮᱱᱛᱮ ᱥᱚᱱᱚᱛ ᱟᱛᱢᱟ ᱦᱚᱛᱮ ᱛᱮ ᱦᱩᱭ ᱟᱠᱟᱱᱟ ᱢᱮᱱᱛᱮ᱾ ᱛᱚ ᱚᱱᱟ ᱠᱚ ᱥᱟᱱᱟᱢ ᱠᱟᱛᱷᱟ ᱵᱟᱰᱟᱭ ᱠᱮᱫ ᱛᱮ ᱜᱚᱜᱚ ᱢᱟᱨᱤᱭᱟᱢ ᱫᱚ ᱤᱥᱚᱨ ᱵᱟᱵᱟᱭ ᱥᱟᱨᱦᱟᱣ ᱠᱮᱫᱮ ᱜᱮ, ᱥᱟᱨᱦᱟᱣ ᱮᱫᱮ ᱠᱟᱱᱟ᱾ ᱛᱚ ᱚᱱᱟ ᱫᱚ 44ᱟᱜ ᱟᱭᱟᱛ ᱠᱷᱚᱱ 45ᱟᱜ ᱟᱭᱟᱛ ᱦᱟᱹᱵᱤᱡ ᱵᱚᱱ ᱯᱟᱲᱦᱟᱣ ᱞᱮᱠᱷᱟᱡ ᱛᱚ ᱱᱚᱰᱮ ᱵᱚᱱ ᱵᱩᱡᱷᱟᱹᱣ ᱫᱟᱲᱮᱭᱟᱜᱼᱟ ᱮᱱᱛᱮ ᱜᱚᱜᱚ ᱢᱟᱨᱤᱭᱟᱢ ᱫᱚ ᱚᱠᱟ ᱞᱮᱠᱟᱛᱮ ᱤᱥᱚᱨᱮ ᱥᱟᱨᱦᱟᱣ ᱮᱫᱮ ᱠᱟᱱᱟ᱾ ᱛᱚ ᱟᱵᱚ ᱦᱚᱸ ᱚᱱᱮ ᱚᱱᱠᱟ ᱜᱮ ᱤᱥᱚᱨ ᱵᱟᱵᱟ ᱥᱟᱨᱦᱟᱣ ᱡᱟᱹᱨᱩᱲᱟ᱾ ᱪᱮᱫ ᱞᱮᱠᱟᱛᱮ, ᱚᱱᱟ ᱫᱚ ᱦᱟᱸᱜ ᱢᱩᱪᱟᱹᱫ ᱨᱤᱧ ᱞᱟᱹᱭ ᱟᱵᱚᱱᱟ᱾ ᱛᱚ ᱱᱚᱰᱮ ᱢᱮᱱᱮᱫ ᱠᱟᱱᱟ, ᱢᱟᱨᱤᱭᱟ ᱫᱚ ᱮᱞᱤᱥᱟᱵᱮᱛ ᱥᱟᱶ 3 ᱪᱟᱸᱫᱳ ᱜᱟᱱᱮ ᱛᱟᱦᱮᱸᱭᱮᱱᱟ᱾ ᱟᱫᱚ ᱤᱱᱟᱹ ᱠᱟᱛᱮ ᱟᱡ ᱚᱲᱟᱜ ᱛᱮᱜᱮ ᱨᱩᱣᱟᱹᱲ ᱪᱟᱞᱟᱣ ᱮᱱᱟ᱾ ᱛᱚ ᱜᱚᱜᱚ ᱢᱟᱨᱤᱭᱟᱢ ᱫᱚ ᱩᱱᱤ ᱥᱟᱶᱛᱮ 3 ᱪᱟᱸᱫᱳ ᱫᱤᱱᱮ ᱛᱟᱦᱮᱸ ᱠᱟᱱᱟ, ᱟᱨ ᱤᱱᱟᱹ ᱢᱩᱪᱟᱹᱫ ᱨᱮ ᱜᱚᱜᱚ ᱢᱟᱨᱤᱭᱟᱢ ᱫᱚ ᱟᱭᱟᱜ ᱚᱲᱟᱜ ᱛᱮᱜᱮ ᱪᱟᱞᱟᱣ ᱮᱱᱟ᱾ ᱟᱵᱚ ᱠᱟᱛᱷᱚᱞᱤᱠ ᱥᱮᱫ ᱞᱮᱠᱟ ᱛᱮᱫᱚ ᱵᱚᱱ ᱢᱮᱱᱮᱫ ᱠᱟᱱᱟ, ᱛᱚ ᱜᱚᱜᱚ ᱢᱟᱨᱤᱭᱟᱢ ᱫᱚ ᱥᱮᱨᱢᱟ ᱛᱮᱜᱮ ᱨᱟᱠᱟᱵ ᱪᱟᱞᱟᱣ ᱮᱱᱟ᱾ ᱛᱚ ᱱᱚᱰᱮ ᱢᱤᱫᱴᱮᱡ ᱠᱩᱠᱞᱤᱧ ᱫᱚᱦᱚᱭᱮᱫ ᱠᱟᱱᱟ, ᱛᱚ ᱟᱯᱮ ᱱᱚᱣᱟ ᱵᱷᱤᱰᱤᱭᱳ ᱯᱮ ᱧᱮᱞᱮᱫ ᱠᱟᱱ ᱠᱷᱟᱡ ᱛᱚ ᱱᱤᱥᱪᱚᱭ ᱜᱮ ᱠᱚᱢᱮᱱᱴ ᱨᱮᱯᱮ ᱚᱞ ᱛᱟᱵᱚᱱᱟ᱾ ᱛᱚ ᱠᱚᱥᱪᱮᱱ ᱫᱚ ᱱᱚᱣᱟ ᱠᱟᱱᱟ, ᱚᱠᱚᱭ ᱠᱚ ᱡᱤᱣᱮᱫ ᱛᱮ ᱥᱮᱨᱢᱟ ᱛᱮᱠᱚ ᱪᱟᱞᱟᱣ ᱟᱠᱟᱱᱟ? ᱛᱚ ᱱᱚᱣᱟ ᱠᱚᱢᱮᱱᱴ ᱵᱚᱠᱥ ᱠᱷᱟᱹᱞᱤ ᱜᱮᱭᱟ, ᱡᱟᱛᱮ ᱟᱯᱮᱭᱟᱜ ᱢᱚᱛᱟᱢᱚᱛ ᱪᱮᱫ ᱠᱟᱱᱟ ᱠᱚᱢᱮᱱᱴ ᱵᱚᱠᱥ ᱨᱮ ᱯᱮ ᱮᱢᱟ᱾ ᱚᱠᱚᱭ ᱠᱚ ᱠᱟᱱᱟ ᱠᱚ ᱡᱟᱦᱟᱸᱭ ᱫᱚ ᱥᱮᱨᱢᱟ ᱛᱮᱠᱚ ᱪᱟᱞᱟᱣ ᱟᱠᱟᱱ? ᱚᱠᱚᱭ ᱠᱚ ᱠᱟᱱᱟ ᱠᱚ ᱡᱮ ᱡᱤᱣᱮᱫ ᱛᱮ ᱥᱮᱨᱢᱟ ᱛᱮᱠᱚ ᱨᱟᱠᱟᱵ ᱪᱟᱞᱟᱣ ᱟᱠᱟᱱ? ᱛᱚ ᱩᱱᱠᱩ ᱠᱚᱣᱟᱜ ᱧᱩᱛᱩᱢ ᱞᱟᱹᱭ ᱯᱮ, ᱠᱚᱢᱮᱱᱴ ᱵᱚᱠᱥ ᱨᱮ ᱟᱯᱮ ᱞᱟᱹᱜᱤᱫ ᱠᱷᱟᱹᱞᱤ ᱜᱮᱭᱟ᱾ ᱛᱚ ᱜᱚᱜᱚ ᱢᱟᱨᱤᱭᱟᱢ ᱫᱚ ᱮᱞᱤᱥᱟᱵᱮᱛ ᱥᱟᱶ 3 ᱪᱟᱸᱫᱳ ᱫᱤᱱᱮ ᱛᱟᱦᱮᱸ ᱠᱟᱱᱟ᱾ ᱮᱱᱛᱮ ᱪᱮᱫ ᱞᱮᱠᱟ ᱠᱟᱱᱟ ᱵᱟᱝ ᱠᱟᱱᱟ, ᱚᱱᱟ ᱡᱚᱛᱚ ᱩᱱᱤ ᱥᱟᱶᱛᱮ ᱛᱟᱦᱮᱸ ᱠᱟᱛᱮ ᱡᱚᱛᱚᱣᱟᱜ ᱦᱩᱭ ᱠᱟᱱᱟ᱾ ᱟᱨ ᱡᱚᱛᱚ ᱦᱚᱲ ᱵᱚᱱ ᱵᱟᱲᱟᱭ ᱜᱮᱭᱟ, ᱜᱚᱜᱚ ᱢᱟᱨᱤᱭᱟᱢ ᱫᱚ ᱛᱮᱦᱮᱧᱟᱜ ᱫᱤᱱ ᱫᱚ ᱥᱮᱨᱢᱟ ᱛᱮᱭᱮ ᱨᱟᱠᱟᱵ ᱪᱟᱞᱟᱣ ᱮᱱᱟ᱾ ᱟᱨ ᱱᱚᱰᱮ ᱵᱷᱟᱨᱚᱛ ᱫᱤᱥᱚᱢ ᱥᱮ ᱵᱷᱟᱨᱚᱛ ᱥᱟᱫᱷᱤᱱᱚᱜ ᱫᱤᱵᱚᱥ ᱢᱮᱱᱛᱮ ᱦᱚᱸ ᱢᱤᱫᱴᱮᱡ ᱢᱟᱱᱟᱜ ᱠᱟᱱᱟ᱾ ᱛᱚ ᱟᱵᱚ ᱠᱟᱛᱷᱚᱞᱤᱠ ᱠᱟᱹᱞᱤᱥᱤᱭᱟ ᱨᱮᱱ ᱫᱚᱵᱚᱱ ᱢᱟᱱᱟᱣᱮᱫ ᱠᱟᱱ ᱜᱮᱭᱟ, ᱪᱮᱫᱟᱜ ᱡᱮ ᱱᱚᱣᱟ ᱵᱷᱟᱨᱚᱛ ᱫᱤᱥᱚᱢ ᱥᱟᱱᱛᱤ ᱟᱠᱟᱱ ᱫᱚ ᱟᱵᱚ ᱡᱚᱛᱚ ᱦᱚᱲ ᱜᱮᱵᱚᱱ ᱵᱟᱲᱟᱭᱟ, ᱚᱠᱚᱭ ᱦᱚᱛᱮᱛᱮ, ᱪᱮᱫ ᱞᱮᱠᱟᱛᱮ ᱟᱨ ᱚᱠᱟ ᱞᱮᱠᱟᱛᱮ ᱥᱟᱱᱛᱤ ᱟᱠᱟᱱᱟ, ᱚᱱᱟ ᱵᱚᱱ ᱵᱟᱲᱟᱭ ᱜᱮ᱾ ᱮᱱᱛᱮ ᱨᱮᱦᱚᱸ ᱱᱚᱣᱟ ᱵᱟᱵᱚᱛ ᱨᱮ ᱵᱟᱭᱵᱮᱞ ᱨᱮᱦᱚᱸ ᱛᱷᱚᱲᱟ ᱫᱚ ᱚᱞ ᱜᱮ ᱢᱮᱱᱟᱜᱼᱟ᱾ ᱟᱨ ᱚᱱᱟ ᱫᱚ ᱪᱮᱫ ᱞᱮᱠᱟᱛᱮ ᱟᱯᱮ ᱯᱮ ᱯᱟᱲᱦᱟᱣ ᱟᱠᱟᱫ ᱜᱮᱭᱟ ᱡᱟᱹᱱᱤᱡ᱾ ᱛᱚ ᱤᱥᱚᱨ ᱵᱟᱵᱟ ᱫᱚ ᱢᱩᱥᱟᱹ ᱦᱚᱛᱮᱛᱮ ᱚᱱᱟ ᱢᱤᱥᱚᱨ ᱫᱤᱥᱚᱢ ᱠᱷᱚᱱ ᱜᱩᱞᱟᱹᱢ ᱚᱲᱟᱜ ᱠᱷᱚᱱᱮ ᱪᱷᱟᱲᱟᱣ ᱟᱹᱜᱩᱭᱮᱫ ᱠᱚᱣᱟ᱾ ᱚᱠᱚᱭ ᱫᱚ ᱯᱷᱤᱨᱳᱱᱟᱜ ᱛᱤ ᱠᱷᱚᱱ, ᱡᱟᱦᱟᱸ ᱤᱥᱚᱨ ᱵᱟᱵᱟ ᱫᱚ ᱩᱱᱠᱩ ᱜᱩᱞᱟᱹᱢ ᱚᱲᱟᱜ ᱠᱷᱚᱱᱮ ᱪᱷᱟᱲᱟᱣ ᱟᱹᱜᱩᱭᱮᱫ ᱠᱚᱣᱟ, ᱚᱱᱟ ᱫᱚ ᱢᱩᱥᱟᱹ ᱦᱚᱛᱮᱛᱮ᱾ ᱛᱚ ᱩᱱᱠᱩ ᱫᱚ ᱚᱱᱮ ᱨᱤᱭᱟᱹᱣ ᱡᱟᱞᱟ ᱨᱮ ᱚᱱᱮ ᱨᱚᱦᱚᱲ ᱜᱮᱠᱚ ᱯᱟᱨᱚᱢᱚᱜ ᱠᱟᱱᱟ, ᱢᱟᱱᱮ ᱫᱟᱜ ᱮ ᱵᱟᱨ ᱵᱷᱟᱜᱽ ᱠᱮᱫᱟ ᱢᱩᱥᱟᱹ᱾ ᱮᱱᱛᱮ ᱤᱥᱚᱨ ᱵᱟᱵᱟ ᱚᱱᱟ ᱡᱚᱛᱚᱭ ᱠᱟᱹᱢᱤ ᱟᱠᱟᱫᱟ᱾ ᱟᱨ ᱚᱱᱟ ᱛᱟᱞᱟ ᱛᱮᱠᱚ ᱯᱟᱨᱚᱢ ᱪᱟᱞᱟᱣ ᱮᱱᱟ᱾ ᱟᱨ ᱦᱟᱱᱟ ᱱᱟᱠᱷᱟ ᱨᱮᱫᱚ ᱠᱟᱱᱟᱱ ᱫᱤᱥᱚᱢ ᱥᱮ ᱢᱤᱢᱤᱫ ᱜᱚᱴᱮᱡ ᱚᱱᱠᱟ ᱜᱮ ᱫᱩᱢᱩᱨ ᱨᱟᱥᱟ ᱟᱹᱛᱩ ᱫᱤᱥᱚᱢ ᱠᱚ ᱧᱟᱢᱮᱫ ᱠᱟᱱᱟ᱾ ᱛᱚ ᱚᱱᱟ ᱡᱟᱭᱜᱟ ᱨᱮ ᱥᱩᱞᱩᱠ ᱟᱨ ᱥᱟᱱᱛᱤ ᱨᱮᱠᱚ ᱛᱟᱦᱮᱱᱟ᱾ ᱢᱮᱱᱠᱷᱟᱱ ᱩᱱ ᱥᱚᱢᱚᱭ ᱨᱮᱦᱚᱸ ᱵᱟᱭᱵᱮᱞ ᱥᱮᱫ ᱞᱮᱠᱟᱛᱮ ᱟᱵᱚ ᱵᱚᱱ ᱧᱮᱞ ᱞᱮᱠᱷᱟᱡ, ᱱᱚᱣᱟ ᱫᱚ ᱨᱤᱭᱮᱞ ᱥᱮ ᱥᱟᱪᱟᱭ ᱜᱷᱚᱴᱚᱱᱟ ᱠᱟᱱᱟ᱾ ᱤᱥᱚᱨ ᱵᱟᱵᱟ ᱫᱚ ᱢᱩᱥᱟᱹ ᱱᱟᱵᱤ ᱦᱚᱛᱮᱛᱮ ᱚᱱᱟ ᱢᱤᱥᱚᱨ ᱫᱤᱥᱚᱢ ᱠᱷᱚᱱ ᱵᱚᱱ ᱩᱰᱩᱠ ᱦᱚᱪᱚᱜ ᱠᱟᱱᱟ᱾ ᱛᱚ ᱱᱚᱰᱮ ᱵᱚᱱ ᱧᱟᱢ ᱞᱮᱠᱷᱟᱡ ᱡᱮ ᱱᱚᱣᱟ ᱵᱷᱟᱨᱚᱛ ᱫᱚ ᱪᱮᱫ, ᱢᱮᱱᱠᱷᱟᱱ ᱯᱩᱨᱟᱹ ᱫᱷᱟᱹᱨᱛᱤ ᱨᱮ ᱞᱟᱹᱜᱤᱫ ᱛᱮ ᱯᱩᱨᱟᱹ ᱥᱩᱞᱩᱠ ᱟᱨ ᱥᱟᱱᱛᱤ ᱫᱚ ᱚᱠᱚᱭ ᱦᱚᱛᱮᱛᱮ ᱦᱩᱭ ᱠᱟᱱᱟ? ᱤᱥᱚᱨ ᱵᱟᱵᱟ ᱟᱵᱚ ᱡᱚᱛᱚ ᱡᱟᱹᱛ ᱨᱮᱱᱮ ᱵᱟᱧᱪᱟᱣ ᱟᱠᱟᱫ ᱵᱚᱱᱟ᱾ ᱟᱨ ᱱᱚᱣᱟ ᱫᱚ ᱚᱠᱚᱭ ᱦᱚᱛᱮᱛᱮ ᱦᱩᱭ ᱠᱟᱱᱟ? ᱜᱚᱜᱚ ᱢᱟᱨᱤᱭᱟᱢ ᱦᱚᱛᱮᱛᱮ᱾ ᱜᱚᱜᱚ ᱢᱟᱨᱤᱭᱟᱢ ᱵᱷᱟᱜᱮᱭᱟᱜ ᱠᱟᱹᱢᱤ ᱠᱮᱫᱟ᱾ ᱟᱨ ᱩᱱᱤᱭᱟᱜ ᱵᱮᱵᱚᱦᱟᱨ ᱧᱮᱞᱛᱮ ᱫᱷᱟᱹᱨᱛᱤ ᱨᱮ ᱢᱟᱱᱣᱟ ᱜᱚᱡ ᱠᱷᱚᱡ, ᱫᱷᱟᱹᱨᱛᱤ ᱨᱮ ᱢᱟᱱᱣᱟ ᱜᱚᱡᱚᱜ ᱠᱟᱱᱟ ᱠᱚ, ᱡᱚᱛᱚ ᱜᱮ ᱱᱚᱨᱚᱠ ᱛᱮᱠᱚ ᱪᱟᱞᱟᱜ ᱠᱟᱱᱟ᱾ ᱚᱱᱟ ᱞᱟᱹᱜᱤᱫ ᱛᱮ ᱜᱚᱜᱚ ᱢᱟᱨᱤᱭᱟᱢ ᱫᱚᱨᱥᱚᱱ ᱛᱮ ᱧᱮᱞ ᱠᱮᱫᱟ᱾ ᱪᱮᱫᱟᱜ ᱡᱮ ᱟᱯᱱᱟᱨᱟᱜ ᱢᱮᱱ ᱡᱚᱝ ᱢᱟ ᱵᱟᱝ ᱦᱩᱭᱩᱜ ᱜᱮ, ᱚᱱᱟ ᱢᱟ ᱪᱚᱴ ᱨᱮᱱ ᱤᱥᱚᱨ ᱵᱟᱵᱟ ᱪᱮᱫ ᱢᱮᱱᱟ ᱚᱱᱟ ᱜᱮᱛᱚ᱾ ᱛᱚ ᱜᱚᱜᱚ ᱢᱟᱨᱤᱭᱟᱢ ᱫᱚ ᱢᱮᱱᱮᱫ ᱠᱟᱱ ᱛᱟᱦᱮᱸ ᱠᱟᱱᱟᱭ ᱡᱮ ᱤᱧ ᱫᱚ ᱵᱟᱹᱧ ᱡᱟᱶᱟᱭᱚᱜᱼᱟ, ᱡᱩᱫᱤᱧ ᱡᱟᱶᱟᱭ ᱞᱮᱱᱠᱷᱟᱡ ᱧᱮᱞ ᱢᱮ, ᱛᱤᱱᱟᱹᱜ ᱦᱚᱲ ᱠᱚ ᱜᱚᱡᱚᱜ ᱠᱟᱱᱟ, ᱡᱚᱛᱚ ᱦᱚᱲ ᱜᱮ ᱱᱚᱨᱚᱠ ᱛᱮᱠᱚ ᱪᱟᱞᱟᱜ ᱠᱟᱱᱟ᱾ ᱮᱱᱛᱮ ᱥᱚᱭᱛᱟᱱ ᱫᱚ ᱦᱚᱴᱚᱜ ᱨᱮ ᱯᱟᱹᱥᱤᱭᱮᱫ ᱠᱚᱣᱟ ᱟᱨ ᱱᱚᱨᱚᱠ ᱥᱮᱫ ᱠᱚ ᱚᱨ ᱤᱫᱤᱭᱮᱫ ᱠᱚᱣᱟ᱾ ᱪᱮᱫ ᱪᱤᱠᱟ ᱞᱮᱠᱷᱟᱡ ᱫᱷᱟᱹᱨᱛᱤ ᱨᱮ ᱢᱟᱱᱣᱟ ᱥᱟᱹᱨᱤᱜᱮ ᱱᱚᱨᱚᱠ ᱠᱷᱚᱡ ᱠᱚ ᱵᱟᱧᱪᱟᱜᱼᱟ, ᱚᱱᱟ ᱞᱟᱹᱜᱤᱫ ᱛᱮ ᱜᱚᱜᱚ ᱢᱟᱨᱤᱭᱟᱢ ᱫᱚ ᱡᱟᱣᱜᱮ ᱠᱚᱭ ᱵᱤᱱᱛᱤᱭᱮᱫ ᱠᱟᱱ ᱛᱟᱦᱮᱸ ᱠᱟᱱᱟᱭ, ᱫᱷᱚᱨᱚᱢ ᱨᱮ ᱠᱮᱴᱮᱡ ᱛᱟᱦᱮᱸ ᱠᱟᱱᱟ ᱟᱨ ᱥᱮ ᱥᱟᱱᱟᱢ ᱦᱩᱠᱩᱢᱮ ᱫᱚᱦᱚᱭᱮᱫ ᱠᱟᱱ ᱛᱟᱦᱮᱸ ᱠᱟᱱᱟ᱾ ᱟᱨ ᱜᱚᱜᱚ ᱢᱟᱹᱨᱤᱭᱟᱹᱢᱮ ᱚᱱᱮ ᱚᱱᱠᱟ ᱠᱮᱫ ᱛᱮ ᱡᱤᱥᱩ ᱢᱟᱹᱥᱤ ᱜᱚᱜᱚ ᱢᱟᱹᱨᱤᱭᱟᱹᱢ ᱦᱚᱛᱮ ᱛᱮᱵᱚᱱ ᱧᱟᱢ ᱠᱮᱫᱮᱭᱟ, ᱟᱨ ᱵᱟᱝᱠᱷᱟᱱ ᱫᱚ ᱜᱚᱜᱚ ᱢᱟᱹᱨᱤᱭᱟᱹᱢ ᱦᱚᱛᱮ ᱛᱮ ᱵᱟᱵᱚᱱ ᱧᱟᱢ ᱠᱮᱭᱟ᱾ ᱯᱟᱹᱦᱤᱞ ᱨᱮᱫᱚ ᱵᱚᱱ ᱪᱮᱫ ᱮᱫ ᱠᱟᱱᱟ, ᱜᱚᱜᱚ ᱦᱚᱲ ᱦᱚᱛᱮ ᱛᱮᱜᱮ ᱠᱟᱹᱭ ᱵᱚᱞᱚ ᱟᱠᱟᱱᱟ, ᱟᱨ ᱜᱚᱜᱚ ᱦᱚᱲ ᱦᱚᱛᱮ ᱛᱮᱜᱮ ᱟᱵᱚ ᱫᱚᱵᱚᱱ ᱵᱟᱧᱪᱟᱣ ᱦᱚᱪᱚ ᱟᱠᱟᱱᱟ᱾ ᱡᱤᱥᱩ ᱢᱟᱹᱥᱤ ᱦᱚᱛᱮ ᱛᱮᱫᱚ ᱟᱢᱟᱜ ᱟᱛᱢᱟ, ᱢᱟᱱᱮ ᱟᱢᱟᱜ ᱟᱛᱢᱟ ᱵᱟᱝ ᱱᱚᱥᱴᱚᱜ ᱛᱟᱢᱟ, ᱟᱨ ᱩᱱᱤ ᱦᱚᱛᱮ ᱛᱮ ᱟᱢᱟᱜ ᱟᱛᱢᱟ ᱫᱚ ᱡᱟᱭᱡᱩᱜᱽ ᱨᱩᱠᱷᱤᱭᱟᱹ ᱨᱮ ᱛᱟᱦᱮᱱ ᱛᱟᱢᱟ᱾ ᱡᱤᱥᱩ ᱢᱟᱹᱥᱤ ᱠᱷᱩᱫ ᱮ ᱢᱮᱱ ᱠᱟᱫᱟ, "ᱦᱚᱨ ᱛᱮᱫ, ᱥᱟᱹᱨᱤ ᱛᱮᱫ ᱟᱨ ᱡᱤᱭᱚᱱ ᱫᱚ ᱤᱧ ᱠᱟᱱ ᱜᱮᱭᱟ᱾" ᱛᱚ ᱚᱱᱟ ᱞᱮᱠᱟ ᱛᱮᱵᱚᱱ ᱢᱮᱱ ᱫᱟᱲᱮᱭᱟᱜ ᱠᱟᱱᱟ, ᱯᱨᱚᱵᱷᱩ ᱡᱤᱥᱩ ᱴᱷᱮᱡ ᱥᱟᱱᱟᱢᱟᱜ ᱫᱚ ᱜᱚᱵᱚᱞ ᱟᱠᱟᱱᱟ, ᱟᱨ ᱩᱱᱤ ᱵᱮᱜᱚᱨ ᱛᱮ ᱵᱟᱝ ᱦᱩᱭᱩᱜ ᱫᱚ ᱮᱠᱟᱞ ᱜᱮ ᱥᱚᱢᱵᱷᱟᱵᱚᱱᱟ ᱵᱟᱹᱱᱩᱜᱼᱟ᱾ ᱢᱮᱱᱠᱷᱟᱱ ᱡᱤᱥᱩ ᱢᱟᱹᱥᱤ ᱪᱮᱫ ᱪᱤᱠᱟᱹᱭᱟ, ᱚᱱᱟ ᱜᱮ ᱦᱩᱭᱩᱜᱼᱟ᱾ ᱛᱚ ᱜᱚᱜᱚ ᱢᱟᱹᱨᱤᱭᱟᱹᱢ ᱫᱚ ᱛᱮᱦᱮᱧᱟᱜ ᱫᱤᱱ ᱨᱮ ᱨᱟᱠᱟᱵ ᱪᱟᱞᱟᱜ ᱠᱟᱱᱟ ᱟᱨ ᱡᱤᱥᱩᱣᱟᱜ ᱮᱛᱚᱢ ᱱᱟᱠᱷᱟ ᱨᱮ ᱫᱩᱲᱩᱵ ᱠᱟᱛᱮ ᱩᱱᱤ ᱫᱚ ᱴᱷᱟᱹᱭ ᱮ ᱧᱟᱢᱮᱫ ᱠᱟᱱᱟ, ᱥᱮ ᱚᱸᱰᱮ ᱠᱷᱚᱱ ᱟᱵᱚᱭᱮ ᱨᱚᱲ ᱥᱚᱦᱚᱫ ᱫᱟᱲᱮᱭᱟᱵᱚᱱᱟ᱾ ᱜᱚᱜᱚ ᱢᱟᱹᱨᱤᱭᱟᱹᱢ ᱠᱚᱭ ᱥᱚᱦᱚᱫ ᱫᱟᱲᱮᱭᱟᱵᱚᱱᱟ, ᱪᱮᱫᱟᱜ ᱡᱮ ᱟᱵᱚᱨᱮᱱ ᱜᱚᱜᱚ ᱢᱟᱹᱨᱤᱭᱟᱹᱢ ᱫᱚ ᱢᱤᱫᱴᱮᱡ ᱠᱚᱭ ᱥᱚᱦᱚᱫᱤᱡ ᱠᱟᱱᱟᱭ᱾ ᱛᱚ ᱢᱟᱹᱥᱤ ᱨᱮ ᱢᱤᱥᱮᱥ ᱠᱚ, ᱡᱟᱦᱟᱸᱭ ᱜᱮ ᱱᱚᱣᱟ ᱵᱷᱤᱰᱤᱭᱳ ᱯᱮ ᱧᱮᱞᱮᱫ ᱠᱟᱱᱟ, ᱛᱚ ᱱᱤᱥᱪᱚᱭ ᱜᱮᱯᱮ ᱵᱩᱡᱷᱟᱹᱣ ᱫᱟᱲᱮᱭᱟᱜ ᱠᱟᱱᱟ ᱛᱮᱦᱮᱧᱟᱜ ᱵᱷᱤᱰᱤᱭᱳ ᱫᱚ ᱥᱤᱨᱤᱯ ᱠᱟᱛᱷᱚᱞᱤᱠ ᱵᱚᱭᱦᱟ ᱠᱚ ᱞᱟᱹᱜᱤᱫ ᱤᱧ ᱨᱚᱲ ᱠᱮᱫᱟ᱾ ᱛᱚ ᱛᱮᱦᱮᱧᱟᱜ ᱵᱷᱤᱰᱤᱭᱳ ᱫᱚ ᱡᱟᱹᱥᱛᱤ ᱡᱤᱞᱤᱧ ᱡᱟᱹᱥᱛᱤᱜ ᱠᱟᱱᱟ, ᱚᱱᱟ ᱠᱷᱟᱹᱛᱤᱨ ᱛᱮ ᱵᱚᱱ ᱠᱷᱟᱴᱚᱭᱮᱫ ᱠᱟᱱᱟ᱾ ᱛᱮᱦᱮᱧᱟᱜ ᱵᱷᱤᱰᱤᱭᱳ ᱫᱚ ᱱᱚᱸᱰᱮ ᱜᱮ ᱛᱟᱦᱮᱱ ᱠᱟᱱᱟ, ᱟᱨ ᱚᱱᱠᱟ ᱜᱮ ᱮᱴᱟᱜ ᱵᱷᱤᱰᱤᱭᱳ ᱨᱮᱵᱚᱱ ᱧᱟᱯᱟᱢ ᱠᱟᱱᱟ᱾ ᱢᱟ ᱥᱟᱱᱟᱢ ᱠᱚᱜᱮ ᱡᱤᱥᱩ ᱢᱟᱨᱟᱝ᱾